ᱤᱥᱚᱨ ᱵᱟᱵᱟ, ᱟᱢᱟᱜ ᱦᱤᱲᱟᱱ ᱫᱩᱞᱟᱹᱲ ᱟᱢ ᱢᱮᱱᱟᱢ ᱛᱮ ᱛᱤᱥ ᱦᱚᱸ ᱵᱟᱹᱧ ᱠᱮᱴᱮᱡᱚᱜ, ᱵᱤᱪᱠᱚᱢ ᱤᱧ ᱠᱮᱴᱮᱡᱚᱜ, ᱮ ᱯᱨᱚᱵᱷᱩ ᱡᱟᱭ ᱡᱩᱜᱤ ᱥᱩᱛᱩᱜᱤᱧ ᱢᱮ᱾ ᱫᱷᱟᱹᱨᱛᱤ ᱫᱟᱬᱟᱱ ᱨᱮ ᱟᱞᱚ ᱜᱤᱧ ᱛᱚᱦᱚᱫᱚᱜ, ᱫᱷᱚᱨᱚᱢ ᱡᱤᱭᱚᱱ ᱨᱮ ᱟᱞᱚ ᱜᱤᱧ ᱞᱮᱴᱮᱡᱚᱜ, ᱵᱤᱪᱠᱚᱢ ᱤᱧ ᱠᱮᱴᱮᱡᱚᱜ, ᱮ ᱯᱨᱚᱵᱷᱩ ᱡᱟᱭ ᱡᱩᱜᱤ ᱥᱩᱛᱩᱜᱤᱧ ᱢᱮ᱾ ᱤᱥᱚᱨ ᱵᱟᱵᱟ ᱟᱢᱟᱜ ᱦᱤᱲᱟᱱ ᱫᱩᱞᱟᱹᱲ, ᱯᱨᱚᱵᱷᱩ ᱡᱤᱥᱩ ᱜᱮ ᱥᱮᱨᱢᱟ ᱫᱩᱣᱟᱹᱨ᱾ ᱤᱥᱚᱨ ᱵᱟᱵᱟ ᱟᱢᱟᱜ ᱦᱤᱲᱟᱱ ᱫᱩᱞᱟᱹᱲ, ᱯᱨᱚᱵᱷᱩ ᱡᱤᱥᱩ ᱜᱮ ᱥᱮᱨᱢᱟ ᱫᱩᱣᱟᱹᱨ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱜᱤᱧ ᱴᱩᱣᱟᱹᱨ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱜᱤᱧ ᱴᱩᱣᱟᱹᱨ᱾ ᱮ ᱯᱨᱚᱵᱷᱩ, ᱤᱧ ᱢᱟ ᱟᱹᱰᱤ ᱱᱤᱨᱚᱲ, ᱵᱟᱝᱤᱧ ᱡᱤᱣᱮᱫᱚᱜᱼᱟ ᱤᱧ ᱟᱢ ᱵᱮᱜᱚᱨ᱾ ᱮ ᱯᱨᱚᱵᱷᱩ, ᱤᱧ ᱢᱟ ᱟᱹᱰᱤ ᱱᱤᱨᱚᱲ, ᱵᱟᱝᱤᱧ ᱡᱤᱣᱮᱫᱚᱜᱼᱟ ᱤᱧ ᱟᱢ ᱵᱮᱜᱚᱨ᱾ ᱫᱷᱟᱹᱨᱛᱤ ᱫᱟᱬᱟᱱ ᱨᱮ ᱟᱞᱚ ᱜᱤᱧ ᱛᱚᱦᱚᱫᱚᱜ, ᱫᱷᱚᱨᱚᱢ ᱡᱤᱭᱚᱱ ᱨᱮ ᱟᱞᱚ ᱜᱤᱧ ᱞᱮᱴᱮᱡᱚᱜ, ᱵᱤᱪᱠᱚᱢ ᱤᱧ ᱠᱮᱴᱮᱡᱚᱜ, ᱮ ᱯᱨᱚᱵᱷᱩ ᱡᱟᱭ ᱡᱩᱜᱤ ᱥᱩᱛᱩᱜᱤᱧ ᱢᱮ᱾ ᱫᱷᱟᱹᱨᱛᱤ ᱫᱟᱬᱟᱱ ᱨᱮ ᱟᱞᱚ ᱜᱤᱧ ᱛᱚᱦᱚᱫᱚᱜ, ᱫᱷᱚᱨᱚᱢ ᱡᱤᱭᱚᱱ ᱨᱮ ᱟᱞᱚ ᱜᱤᱧ ᱞᱮᱴᱮᱡᱚᱜ, ᱯᱤᱪᱷᱤ ᱠᱚᱢᱤ ᱠᱮᱴᱮᱡᱚᱜ, ᱮ ᱯᱨᱚᱵᱷᱩ ᱡᱟᱭ ᱡᱩᱜᱤ ᱥᱩᱛᱩᱜᱤᱧ ᱢᱮ᱾ ᱤᱥᱚᱨ ᱵᱟᱵᱟ ᱢᱟᱹᱦᱤᱨᱟᱱ ᱫᱩᱞᱟᱹᱲ, ᱯᱨᱚᱵᱷᱩ ᱡᱤᱥᱩ ᱜᱤ ᱥᱮᱨᱢᱟ ᱫᱩᱣᱟᱹᱨ᱾ ᱤᱥᱚᱨ ᱵᱟᱵᱟ ᱢᱟᱹᱦᱤᱨᱟᱱ ᱫᱩᱞᱟᱹᱲ, ᱯᱨᱚᱵᱷᱩ ᱡᱤᱥᱩ ᱜᱤ ᱥᱮᱨᱢᱟ ᱫᱩᱣᱟᱹᱨ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱤᱧ ᱴᱩᱣᱟᱹᱨ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱤᱧ ᱴᱩᱣᱟᱹᱨ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱤᱧ ᱴᱩᱣᱟᱹᱨ᱾ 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 ᱦᱟᱞᱮᱞᱩᱭᱟ᱾ ᱟᱯᱮ ᱡᱚᱛᱚ ᱠᱚ ᱡᱤᱥᱩ ᱢᱟᱨᱟᱝ ᱛᱮᱦᱮᱧᱟᱜ ᱱᱚᱣᱟ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ, ᱦᱳᱯ ᱯᱷᱚᱨ ᱥᱟᱱᱛᱟᱞ ᱪᱮᱱᱮᱞ ᱨᱮ ᱟᱯᱮ ᱛᱤᱱᱟᱹᱜ ᱦᱚᱲ ᱯᱮ ᱡᱟᱨᱣᱟᱣ ᱟᱠᱟᱱ, ᱜᱚᱴᱟ ᱫᱤᱥᱚᱢ ᱠᱷᱚᱡ, ᱵᱷᱟᱨᱚᱛ ᱫᱤᱥᱚᱢ ᱠᱷᱚᱡ, ᱵᱟᱝᱞᱟ ᱫᱤᱥᱚᱢ ᱠᱷᱚᱡ, ᱱᱮᱯᱟᱞ ᱠᱷᱚᱡ, ᱟᱯᱮ ᱡᱚᱛᱚ ᱤᱧ ᱟᱛᱟᱝ ᱫᱟᱨᱟᱢᱮᱫ ᱯᱮᱭᱟᱹᱧ᱾ ᱟᱨ ᱛᱮᱦᱮᱧᱟᱜ ᱵᱟᱭᱵᱮᱞ ᱥᱴᱟᱰᱤ ᱨᱮ ᱫᱮᱞᱟ ᱡᱚᱛᱚ ᱦᱚᱲ ᱵᱚᱱ ᱞᱟᱦᱟ ᱥᱮᱫ ᱵᱚᱱ ᱪᱟᱞᱟᱜᱼᱟ ᱟᱨ ᱤᱥᱚᱨ ᱵᱚᱱ ᱥᱟᱨᱦᱟᱣᱮᱭᱟ, ᱤᱥᱚᱨ ᱴᱷᱮᱡ ᱠᱷᱚᱱ ᱵᱚᱱ ᱜᱚᱲᱚ ᱵᱚᱱ ᱠᱷᱚᱡᱚᱜᱼᱟ, ᱡᱮᱢᱚᱱ ᱚᱠᱟ ᱠᱚ ᱠᱟᱛᱷᱟ ᱛᱮᱦᱮᱧ ᱵᱚᱱ ᱟᱸᱡᱚᱢ ᱞᱟᱹᱜᱤᱫ, ᱚᱱᱟ ᱦᱚᱛᱮ ᱛᱮ ᱡᱮᱢᱚᱱ ᱩᱥᱠᱩᱨ ᱵᱚᱱ ᱧᱟᱢ᱾ ᱟᱨ ᱟᱵᱚᱣᱟᱜ ᱢᱚᱱᱮ ᱚᱱᱛᱚᱨ ᱨᱮ ᱡᱩᱫᱤ ᱡᱟᱦᱟᱸ ᱞᱮᱠᱟᱱᱟᱜ ᱵᱚᱱᱫᱷᱚᱱ ᱨᱮ ᱡᱩᱫᱤ ᱢᱮᱱᱟᱜ ᱵᱚᱱ ᱠᱷᱟᱡ, ᱤᱥᱚᱨ ᱥᱮᱫ ᱠᱷᱚᱱ ᱚᱱᱟ ᱪᱷᱟᱰᱟᱣ ᱨᱮᱭᱟᱜ, ᱥᱚᱛᱚᱱᱛᱨᱚᱛᱟ ᱧᱟᱢᱚᱜ ᱨᱮᱭᱟᱜ, ᱥᱟᱹᱫᱷᱤᱱᱚᱜ ᱨᱮᱭᱟᱜ ᱵᱚᱱ ᱱᱮᱦᱚᱨᱚᱜᱼᱟ᱾ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱥᱚᱨ ᱵᱟᱵᱟ, ᱟᱢ ᱞᱮ ᱥᱟᱨᱦᱟᱣᱮᱫ ᱢᱮᱭᱟ ᱮᱱᱛᱮ ᱛᱤᱦᱤᱧᱟᱜ ᱫᱤᱱ ᱟᱢ ᱜᱮᱢ ᱩᱫᱩᱜ ᱟᱠᱟᱣᱟᱫ ᱞᱮᱭᱟ᱾ ᱟᱨ ᱯᱨᱚᱵᱷᱩ, ᱪᱟᱞᱟᱣᱮᱱ ᱫᱤᱱ ᱠᱚᱨᱮ, ᱪᱟᱞᱟᱣᱮᱱ ᱦᱟᱯᱛᱟ ᱠᱚᱨᱮ ᱚᱠᱟ ᱠᱚ ᱢᱩᱥᱠᱤᱞᱟᱜ ᱞᱮ ᱧᱮᱞ ᱞᱮ, ᱚᱱᱟᱨᱮ ᱯᱨᱚᱵᱷᱩ ᱟᱢ ᱜᱮ ᱟᱞᱮ ᱡᱚᱛᱚ ᱦᱚᱲ ᱢᱤᱢᱤᱫ ᱦᱚᱲᱮᱢ ᱨᱩᱠᱷᱤᱭᱟᱹ ᱡᱚᱜᱟᱣ ᱠᱟᱛᱮᱢ ᱫᱚᱦᱚ ᱠᱮᱫ ᱞᱮᱭᱟ᱾ ᱟᱨ ᱯᱨᱚᱵᱷᱩ, ᱛᱤᱦᱤᱧᱟᱜ ᱱᱚᱜᱼᱚᱭ ᱱᱚᱣᱟ ᱢᱚᱡᱽ ᱚᱠᱛᱮ ᱨᱮ ᱟᱢᱟᱜ ᱠᱟᱛᱷᱟ ᱟᱸᱡᱚᱢ ᱞᱟᱹᱜᱤᱫ, ᱟᱢᱟᱜ ᱠᱟᱛᱷᱟ ᱥᱴᱟᱰᱤ ᱞᱟᱹᱜᱤᱫ ᱟᱢᱮᱢ ᱡᱟᱨᱣᱟ ᱢᱤᱫ ᱠᱟᱜ ᱞᱮᱭᱟ᱾ ᱚᱱᱟ ᱞᱟᱹᱜᱤᱫ ᱛᱮ ᱟᱢᱤᱧ ᱥᱟᱨᱦᱟᱣᱮᱫ ᱢᱮᱭᱟ᱾ ᱟᱨ ᱞᱮ ᱯᱨᱚᱵᱷᱩ ᱠᱷᱚᱡᱚᱜ ᱠᱟᱱᱟ ᱡᱮᱢᱚᱱ ᱡᱟᱦᱟᱱᱟᱜ ᱜᱮ ᱠᱟᱛᱷᱟ ᱞᱮ ᱟᱸᱡᱚᱢ, ᱚᱱᱟᱛᱮ ᱟᱞᱮ ᱢᱤᱢᱤᱫ ᱦᱚᱲ ᱩᱥᱠᱩᱨ ᱞᱮ ᱧᱟᱢ ᱫᱟᱲᱮᱭᱟᱜ, ᱟᱨ ᱟᱢᱟᱜ ᱚᱠᱟᱴᱟᱜ ᱯᱚᱱᱛᱷᱟ ᱦᱮᱱᱟᱜ, ᱟᱢᱟᱜ ᱚᱠᱟᱴᱟᱜ ᱥᱟᱱᱟ ᱦᱮᱱᱟᱜ ᱛᱟᱢᱟ, ᱚᱱᱟ ᱡᱮᱢᱚᱱ ᱟᱞᱮᱭᱟᱜ ᱡᱚᱛᱚ ᱦᱚᱲᱟᱜ ᱡᱤᱭᱚᱱ ᱦᱚᱛᱮ ᱛᱮ ᱯᱨᱚᱵᱷᱩ ᱚᱱᱟ ᱯᱩᱨᱟᱹᱜ ᱟᱨ ᱟᱢᱟᱜ ᱢᱟᱱ ᱟᱨ ᱴᱷᱚᱱᱚᱠ ᱞᱟᱹᱜᱤᱫ ᱛᱮ ᱟᱞᱮᱭᱟᱜ ᱡᱤᱵᱚᱱ ᱡᱮᱢᱚᱱ ᱞᱮ ᱮᱢ ᱫᱟᱲᱮᱭᱟᱜ᱾ ᱯᱨᱚᱵᱷᱩ, ᱱᱚᱣᱟ ᱫᱷᱟᱹᱨᱛᱤ ᱨᱮ ᱟᱵᱚ ᱥᱟᱱᱛᱟᱞ ᱥᱚᱢᱟᱡᱽ ᱠᱚ ᱛᱟᱞᱟᱨᱮ ᱯᱨᱚᱵᱷᱩ ᱟᱢᱟᱜ ᱨᱟᱡᱽ ᱡᱮᱢᱚᱱ ᱦᱩᱭᱩᱜ, ᱟᱢᱟᱜ ᱢᱚᱦᱤᱢᱟ, ᱟᱢᱟᱜ ᱴᱷᱚᱱᱚᱠ ᱡᱮᱢᱚᱱ ᱦᱩᱭᱩᱜ, ᱚᱱᱟ ᱞᱟᱹᱜᱤᱫ ᱛᱮᱞᱮ ᱠᱚᱭᱮᱜ ᱠᱟᱱᱟ᱾ ᱯᱨᱚᱵᱷᱩ, ᱜᱚᱲᱚ ᱟᱞᱮ ᱢᱮ, ᱟᱹᱭᱩᱨ ᱞᱮ ᱢᱮ᱾ ᱱᱤᱭᱟᱹ ᱦᱩᱰᱤᱧ ᱠᱚᱭ ᱞᱮ ᱠᱚᱭᱮᱜ ᱠᱟᱱᱟ ᱡᱤᱥᱩ ᱢᱟᱹᱥᱤ ᱧᱩᱛᱩᱢ ᱛᱮ, ᱟᱢᱮᱱ᱾ ᱥᱟᱹᱨᱤ ᱥᱟᱹᱨᱤ ᱱᱚᱣᱟ ᱫᱚ ᱟᱹᱰᱤ ᱢᱚᱡᱽ ᱚᱠᱛᱮ ᱠᱟᱱᱟ, ᱟᱹᱰᱤ ᱢᱚᱡᱽ ᱚᱣᱥᱚᱨ ᱢᱮᱱᱟᱜ ᱛᱟᱵᱚᱱᱟ ᱡᱮ ᱦᱳᱯ ᱯᱷᱚᱨ ᱥᱟᱱᱛᱟᱞ ᱪᱮᱱᱮᱞ ᱦᱚᱛᱮ ᱛᱮ ᱡᱩᱫᱟᱹ ᱡᱩᱫᱟᱹ ᱯᱟᱥᱴᱚᱨ ᱠᱚ ᱦᱚᱛᱮ ᱛᱮ ᱟᱵᱚ ᱤᱥᱥᱚᱨᱟᱜ ᱠᱟᱛᱷᱟ ᱵᱚᱱ ᱟᱸᱡᱚᱢ ᱮᱫᱟ᱾ ᱟᱨ ᱤᱧ ᱟᱥᱚᱜ ᱠᱟᱱᱟ ᱚᱠᱟᱴᱟᱜ ᱠᱟᱛᱷᱟ ᱤᱧ ᱟᱹᱜᱩᱭᱮᱫ ᱛᱟᱵᱚᱱᱟ, ᱚᱱᱟ ᱦᱚᱛᱮ ᱛᱮᱦᱚᱸ ᱟᱯᱮ ᱵᱷᱚᱨ ᱯᱮ ᱧᱟᱢ ᱮᱫᱟ᱾ ᱟᱨ ᱫᱮᱞᱟ ᱤᱥᱥᱚᱨ ᱵᱚᱱ ᱢᱮᱛᱟᱭᱟ, ᱤᱥᱥᱚᱨ ᱥᱮᱫ ᱠᱷᱚᱱ ᱜᱚᱲᱚ ᱵᱚᱱ ᱠᱷᱚᱡᱚᱜᱼᱟ ᱡᱮ ᱛᱤᱦᱤᱧᱟᱜ ᱠᱟᱛᱷᱟ ᱛᱮᱦᱚᱸ ᱡᱮᱢᱚᱱ ᱵᱷᱚᱨ ᱵᱚᱱ ᱧᱟᱢ ᱫᱟᱲᱮᱭᱟᱜ᱾ ᱪᱟᱞᱟᱣᱮᱱ 2 ᱦᱟᱯᱛᱟ ᱡᱳᱥᱮᱯᱷᱟᱜ ᱡᱤᱭᱚᱱ ᱠᱷᱚᱱ ᱤᱧ ᱨᱚᱲᱮᱫ ᱠᱟᱱ ᱛᱟᱦᱮᱱᱟ᱾ ᱟᱨ ᱩᱱᱤᱭᱟᱜ ᱡᱤᱭᱚᱱ ᱦᱚᱛᱮ ᱛᱮ ᱱᱚᱰᱮ ᱵᱚᱱ ᱵᱟᱰᱟᱭ ᱧᱟᱢ ᱮᱫᱟ ᱡᱮ ᱤᱥᱥᱚᱨ ᱫᱚ ᱢᱤᱢᱤᱫ ᱦᱚᱲ ᱠᱚ ᱞᱟᱹᱜᱤᱫ, ᱪᱮᱫ ᱞᱮᱠᱟ ᱡᱳᱥᱮᱯᱷ ᱞᱟᱹᱜᱤᱫ, ᱢᱟᱨᱮ ᱱᱤᱭᱚᱢ ᱨᱮᱱ ᱡᱳᱥᱮᱯᱷ ᱞᱟᱹᱜᱤᱫ, ᱚᱠᱚᱭ ᱡᱟᱠᱚᱵ ᱨᱮᱱ ᱦᱩᱰᱤᱧ ᱠᱚᱲᱟ ᱛᱟᱦᱮᱸ ᱠᱟᱱᱟ, ᱢᱟᱨᱮ ᱱᱤᱭᱚᱢ ᱨᱮ ᱱᱚᱣᱟ ᱜᱷᱚᱴᱚᱱᱟ ᱵᱚᱱ ᱯᱟᱲᱦᱟᱣ ᱧᱟᱢ ᱮᱫᱟ᱾ ᱚᱸᱰᱮ ᱠᱷᱚᱱ ᱢᱤᱫᱴᱮᱡ ᱟᱹᱰᱤ ᱢᱚᱡᱽ ᱵᱤᱥᱚᱭ ᱵᱚᱱ ᱧᱮᱞᱮᱫ ᱠᱟᱱ ᱛᱟᱦᱮᱱᱟ, ᱤᱥᱥᱚᱨ ᱟᱢ ᱞᱟᱹᱜᱤᱫ ᱟᱹᱰᱤ ᱠᱷᱟᱥ ᱮ ᱦᱩᱫᱤᱥ ᱠᱟᱫᱟ᱾ ᱤᱥᱥᱚᱨ ᱴᱷᱮᱱ ᱫᱚ ᱟᱢ ᱞᱟᱹᱜᱤᱫ ᱟᱹᱰᱤ ᱠᱷᱟᱥ ᱢᱮᱱᱟᱜ ᱛᱟᱭᱟ᱾ ᱟᱨ ᱪᱮᱫ ᱪᱮᱫ ᱠᱚ ᱦᱮᱱᱟᱜᱼᱟ, ᱚᱱᱟ ᱵᱚᱱ ᱧᱮᱞ ᱞᱮᱫᱟ ᱡᱮᱱᱮᱥᱤᱥ ᱠᱚ ᱨᱮᱭᱟᱜ ᱯᱩᱛᱷᱤ, ᱚᱱᱟ 37 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱡ 11 ᱠᱟᱹᱞᱤ ᱦᱟᱹᱵᱤᱡ ᱵᱚᱱ ᱧᱮᱞᱮᱫ ᱠᱟᱱ ᱛᱟᱦᱮᱱᱟ᱾ ᱟᱨ ᱥᱚᱢᱚᱭ ᱵᱟᱧᱪᱟᱣ ᱤᱭᱟᱹᱛᱮ ᱡᱚᱛᱚᱣᱟᱜ ᱵᱟᱹᱧ ᱯᱟᱲᱦᱟᱣ ᱮᱫᱟ, ᱞᱟᱦᱟ ᱦᱚᱸᱵᱚᱱ ᱯᱟᱲᱦᱟᱣ ᱞᱮᱫᱟ ᱪᱟᱞᱟᱣᱮᱱ ᱫᱤᱱ ᱨᱮ᱾ ᱟᱫᱚ ᱛᱮᱦᱮᱧ ᱚᱱᱟ ᱠᱷᱚᱡ ᱞᱟᱦᱟ ᱵᱚᱱ ᱧᱮᱞᱟ᱾ ᱵᱚᱱ ᱧᱮᱞ ᱞᱮᱫᱟ ᱡᱳᱥᱮᱯᱟᱜ ᱡᱤᱭᱚᱱ ᱨᱮ ᱟᱹᱰᱤ ᱫᱷᱚᱨᱚᱢ ᱦᱚᱲ ᱛᱟᱦᱮᱸ ᱠᱟᱱᱟ, ᱢᱮᱛᱟᱜ ᱢᱮ, ᱩᱱᱤ ᱫᱚ ᱤᱥᱥᱚᱨ ᱵᱚᱛᱚᱨᱟᱭ ᱛᱩᱞᱩᱡ ᱟᱭᱟᱜ ᱫᱤᱱᱟᱹᱢ ᱦᱤᱞᱳᱜ ᱨᱮᱭᱟᱜ ᱡᱤᱭᱚᱱᱮ ᱵᱤᱛᱟᱹᱣᱮᱫ ᱠᱟᱱ ᱛᱟᱦᱮᱱᱟ᱾ ᱟᱨ ᱚᱱᱠᱟᱨᱮ ᱡᱩᱫᱤ ᱱᱚᱰᱮ ᱵᱚᱱ ᱧᱮᱞ ᱞᱮᱠᱷᱟᱡ, ᱟᱹᱰᱤ ᱢᱚᱡᱽ ᱠᱟᱛᱷᱟ ᱵᱚᱱ ᱧᱮᱞ ᱞᱮᱫᱟ, ᱪᱮᱫ ᱪᱮᱫ ᱠᱚ ᱟᱹᱰᱤ ᱠᱷᱟᱥ ᱤᱥᱥᱚᱨ ᱫᱚ ᱟᱢ ᱞᱟᱹᱜᱤᱫ ᱛᱮ, ᱤᱧ ᱞᱟᱹᱜᱤᱫ ᱛᱮ ᱦᱩᱫᱤᱥ ᱠᱟᱫᱟ, ᱩᱱᱤᱭᱟᱜ ᱡᱤᱭᱚᱱ ᱦᱚᱛᱮ ᱛᱮ ᱵᱚᱱ ᱪᱮᱪᱮᱫ ᱠᱟᱱ ᱛᱟᱦᱮᱸ ᱠᱟᱱᱟ᱾ ᱟᱫᱚ ᱵᱚᱱ ᱧᱮᱞ ᱞᱮᱫᱟ ᱯᱟᱹᱦᱤᱞ ᱠᱟᱹᱞᱤ ᱠᱷᱚᱡ 4 ᱠᱟᱹᱞᱤ ᱦᱟᱹᱵᱤᱡ ᱡᱮ ᱡᱳᱥᱮᱯᱟᱜ ᱡᱤᱭᱚᱱ ᱦᱚᱛᱮ ᱛᱮ ᱵᱚᱱ ᱵᱟᱰᱟᱭ ᱧᱟᱢ ᱞᱮᱫᱟ ᱚᱠᱟᱴᱟᱜ ᱠᱷᱟᱥ ᱛᱟᱦᱮᱸ ᱠᱟᱱᱟ᱾ ᱚᱱᱟ ᱨᱮᱫᱚ ᱱᱚᱣᱟ ᱵᱚᱱ ᱧᱮᱞ ᱞᱮᱫᱟ, ᱟᱢ ᱵᱷᱤᱛᱨᱤ ᱨᱮ ᱟᱹᱰᱤ ᱠᱷᱟᱥ ᱦᱚᱲ ᱢᱮᱱᱟᱭᱟ᱾ ᱢᱮᱛᱟᱜ ᱢᱮ, ᱡᱳᱥᱮᱯᱟᱜ ᱵᱷᱤᱛᱨᱤ ᱚᱱᱛᱚᱨ ᱨᱮ ᱩᱱᱤ ᱡᱩᱫᱤ ᱩᱭᱩᱝ ᱠᱟᱛᱮ ᱧᱮᱞ ᱞᱮᱠᱷᱟᱡ, ᱩᱱᱤ ᱫᱚ ᱱᱚᱣᱟᱭ ᱧᱮᱞ ᱧᱟᱢ ᱫᱟᱲᱮ ᱠᱮᱭᱟ ᱡᱮ ᱤᱥᱥᱚᱨ ᱫᱚ ᱩᱱᱤ ᱟᱹᱰᱤ ᱠᱷᱟᱥ ᱮ ᱵᱮᱱᱟᱣ ᱞᱮᱫᱟ᱾ ᱚᱱᱟ ᱞᱮᱠᱟᱛᱮ ᱟᱵᱚ ᱵᱚᱱ ᱪᱮᱫ ᱧᱟᱢ ᱮᱫᱟ ᱡᱮ ᱟᱵᱚ ᱵᱷᱤᱛᱨᱤ ᱨᱮ ᱟᱹᱰᱤ ᱠᱷᱟᱥ ᱦᱚᱲ, ᱵᱚᱞᱮ ᱤᱧ ᱛᱮᱫ ᱜᱮ ᱥᱮ ᱟᱢ ᱛᱮᱫ ᱜᱮ, ᱛᱤᱨᱮᱧ ᱢᱮᱱᱫᱟ ᱟᱢ ᱵᱷᱤᱛᱨᱤ ᱨᱮ ᱟᱹᱰᱤ ᱠᱷᱟᱥ ᱦᱚᱲ ᱢᱮᱱᱟᱭᱟ, ᱟᱢ ᱛᱮᱫ ᱜᱮ ᱟᱹᱰᱤ ᱠᱷᱟᱥ ᱦᱚᱲᱮᱢ ᱢᱮᱱᱟᱢᱟ᱾ ᱟᱨ ᱤᱥᱥᱚᱨ ᱚᱱᱟ ᱫᱚ ᱵᱮᱱᱟᱣ ᱠᱟᱜ ᱢᱮᱭᱟ᱾ ᱟᱨ ᱵᱚᱱ ᱧᱮᱞᱮᱫ ᱠᱟᱱ ᱛᱟᱦᱮᱱᱟ, ᱡᱳᱥᱮᱯ ᱫᱚ ᱡᱚᱛᱚ ᱵᱚᱭᱦᱟ ᱠᱷᱚᱱ ᱟᱡ ᱫᱟᱫᱟ ᱛᱟᱠᱚ ᱥᱟᱶ ᱠᱚ ᱛᱟᱞᱟᱨᱮ, ᱜᱷᱟᱨᱚᱸᱡᱽ ᱨᱮ ᱡᱚᱛᱚ ᱵᱚᱭᱦᱟ ᱠᱷᱚᱱ ᱡᱩᱫᱟᱹ ᱜᱮ ᱛᱟᱦᱮᱸ ᱠᱟᱱᱟ᱾ ᱟᱨ ᱤᱥᱥᱚᱨᱟᱜ ᱠᱟᱛᱷᱟ ᱨᱮᱵᱚᱱ ᱧᱮᱞ ᱮᱫᱟ ᱡᱮ ᱡᱩᱫᱟᱹ ᱛᱟᱦᱮᱱ ᱫᱚ ᱫᱟᱢᱟᱱᱟᱜ ᱠᱟᱱᱟ᱾ ᱤᱥᱥᱚᱨ ᱫᱚ ᱚᱱᱟ ᱜᱮ ᱠᱷᱚᱡᱚᱜ ᱠᱟᱱᱟ᱾ ᱫᱚᱥᱟᱨᱟᱜ ᱡᱤᱱᱤᱥ ᱵᱚᱱ ᱧᱮᱞ ᱞᱮᱫᱟ, ᱪᱮᱫ ᱟᱹᱰᱤ ᱠᱷᱟᱥ ᱮ ᱦᱩᱫᱤᱥ ᱠᱟᱫᱟ ᱤᱥᱥᱚᱨ? ᱟᱢ ᱞᱟᱹᱜᱤᱫ ᱠᱷᱟᱥ ᱯᱚᱱᱛᱷᱟ ᱵᱮᱱᱟᱣ ᱟᱠᱟᱫᱟ᱾ ᱟᱢ ᱞᱟᱹᱜᱤᱫ ᱛᱮ ᱟᱹᱰᱤ ᱠᱷᱟᱥ ᱯᱚᱱᱛᱷᱟ ᱫᱚᱦᱚ ᱟᱠᱟᱫᱟ᱾ ᱩᱱᱤᱭᱟᱜ ᱯᱚᱱᱛᱷᱟ ᱫᱚ ᱚᱠᱟᱴᱟᱜ ᱢᱮᱱᱟᱜ ᱛᱟᱭ, ᱚᱱᱟ ᱫᱚ ᱮᱠᱮᱱ, ᱡᱳᱥᱮᱯᱟᱜ ᱡᱤᱭᱚᱱ ᱨᱮᱵᱚᱱ ᱧᱮᱞ ᱞᱮᱫᱟ, ᱮᱠᱮᱱ ᱩᱱᱤ ᱞᱟᱹᱜᱤᱫ ᱜᱮ ᱵᱮᱱᱟᱣ ᱟᱠᱟᱫᱟ᱾ ᱢᱮᱛᱟᱜ ᱢᱮ, ᱢᱤᱢᱤᱫ ᱦᱚᱲ ᱠᱚ ᱞᱟᱹᱜᱤᱫ ᱚᱱᱟ ᱯᱚᱱᱛᱷᱟ ᱫᱚ ᱵᱮᱱᱟᱣ ᱠᱟᱱᱟ᱾ ᱟᱨ ᱚᱠᱟᱴᱟᱜ ᱯᱚᱱᱛᱷᱟ ᱟᱢ ᱞᱟᱹᱜᱤᱫ ᱛᱮ ᱵᱮᱱᱟᱣ ᱟᱠᱟᱫ, ᱚᱱᱟ ᱯᱚᱱᱛᱷᱟ ᱫᱚ ᱮᱠᱮᱱ ᱟᱢ ᱦᱚᱛᱮ ᱛᱮᱜᱮ ᱤᱥᱥᱚᱨ ᱫᱚ ᱯᱩᱨᱟᱹᱣ ᱞᱟᱹᱜᱤᱫ ᱠᱩᱨᱩᱢᱩᱴᱩᱭᱮᱫᱟ᱾ ᱟᱨ ᱚᱱᱟ ᱤᱭᱟᱹᱛᱮ ᱟᱵᱚᱣᱟᱜ ᱡᱤᱭᱚᱱ ᱨᱮᱦᱚᱸ ᱚᱱᱟ ᱯᱚᱱᱛᱷᱟ ᱵᱟᱰᱟᱭ ᱞᱟᱹᱜᱤᱫ, ᱚᱠᱟᱴᱟᱜ ᱤᱥᱥᱚᱨᱟᱜ ᱯᱚᱱᱛᱷᱟ ᱠᱟᱱᱟ, ᱟᱨ ᱪᱮᱫ ᱞᱟᱹᱜᱤᱫ ᱛᱮ ᱤᱥᱥᱚᱨ ᱫᱚ ᱤᱧ ᱫᱚ ᱱᱤᱛ ᱦᱟᱹᱵᱤᱡ ᱡᱤᱣᱮᱫ ᱮ ᱫᱚᱦᱚ ᱠᱟᱫᱤᱧᱟ, ᱪᱮᱫ ᱦᱩᱫᱤᱥ ᱠᱟᱛᱮ ᱩᱱᱤ ᱫᱚ ᱤᱧᱮ ᱱᱤᱛ ᱦᱟᱹᱵᱤᱡ ᱡᱤᱭᱚᱱᱮ ᱮᱢ ᱠᱟᱣᱫᱤᱧᱟ, ᱡᱤᱣᱮᱫ ᱤᱧ ᱢᱤᱱᱟᱹᱧᱟ, ᱚᱱᱟ ᱫᱚ ᱵᱟᱰᱟᱭ ᱡᱟᱹᱨᱩᱲ ᱠᱟᱱ ᱛᱟᱵᱚᱱᱟ᱾ ᱢᱤᱫᱴᱮᱡ ᱵᱤᱥᱣᱟᱹᱥᱤ ᱦᱩᱭ ᱠᱟᱛᱮ, ᱢᱤᱫᱴᱮᱡ ᱤᱥᱥᱚᱨ ᱨᱮᱱ, ᱤᱥᱥᱚᱨ ᱫᱩᱞᱟᱹᱲᱤᱡ ᱦᱚᱲ ᱵᱮᱱᱟᱣ ᱠᱟᱛᱮ, ᱱᱚᱣᱟ ᱫᱚ ᱟᱵᱚ ᱫᱚ ᱡᱟᱣᱜᱮ ᱠᱩᱞᱤ ᱡᱟᱹᱨᱩᱲ ᱠᱟᱱ ᱛᱟᱵᱚᱱᱟ᱾ ᱛᱮᱥᱟᱨᱟᱜ ᱵᱚᱱ ᱧᱮᱞ ᱞᱮᱫᱟ ᱡᱮ ᱪᱮᱫ ᱡᱳᱥᱮᱯᱟᱜ ᱡᱤᱭᱚᱱ ᱨᱮ ᱟᱹᱰᱤ ᱠᱷᱟᱥ ᱮ ᱫᱚᱦᱚ ᱞᱮᱫᱟ᱾ ᱯᱟᱹᱦᱤᱞᱟᱜ ᱵᱚᱱ ᱧᱮᱞ ᱠᱮᱫᱟ ᱡᱮ ᱵᱷᱤᱛᱨᱤ ᱨᱮ, ᱟᱵᱚ ᱵᱷᱤᱛᱨᱤ ᱨᱮᱜᱮ ᱟᱹᱰᱤ ᱠᱷᱟᱥ ᱦᱚᱲ ᱢᱮᱱᱟᱭᱟ᱾ ᱤᱱᱟᱹ ᱠᱟᱛᱮ ᱟᱵᱚ ᱞᱟᱹᱜᱤᱫ ᱟᱹᱰᱤ ᱠᱷᱟᱥ ᱯᱚᱱᱛᱷᱟ ᱩᱱᱤ ᱫᱚ ᱵᱮᱱᱟᱣ ᱟᱠᱟᱫᱟ᱾ ᱛᱮᱥᱟᱨᱟᱜ, ᱟᱢ ᱞᱟᱹᱜᱤᱫ ᱠᱷᱟᱥ ᱢᱩᱥᱠᱤᱞᱟᱜ ᱦᱚᱸ ᱫᱚᱦᱚ ᱟᱠᱟᱫᱟ᱾ ᱚᱱᱟ ᱵᱚᱱ ᱧᱮᱞᱮᱫ ᱠᱟᱱ ᱛᱟᱦᱮᱱᱟ᱾ 18 ᱠᱟᱹᱞᱤ ᱠᱷᱚᱱ 36 ᱠᱟᱹᱞᱤ ᱨᱮᱵᱚᱱ ᱯᱟᱲᱦᱟᱣ ᱞᱮᱠᱷᱟᱡ, ᱡᱳᱥᱮᱯᱟᱜ ᱡᱤᱭᱚᱱ ᱨᱮ ᱟᱹᱰᱤ ᱟᱭᱢᱟ ᱦᱟᱨᱠᱮᱛ ᱥᱟᱥᱮᱛ ᱩᱱᱤ ᱫᱚᱭ ᱧᱟᱢ ᱞᱮᱫᱟᱭ᱾ ᱟᱹᱰᱤ ᱦᱟᱨᱠᱮᱛ ᱥᱟᱥᱮᱛ ᱚᱪᱚᱭᱮᱱᱟᱭ᱾ ᱤᱥᱥᱚᱨᱟᱜ ᱦᱩᱠᱩᱢ ᱵᱟᱛᱟᱣ ᱠᱟᱛᱮ ᱨᱮᱦᱚᱸ ᱵᱚᱱ ᱧᱮᱞ ᱧᱟᱢ ᱞᱮᱫᱟ, ᱥᱴᱟᱰᱤ ᱞᱮᱫᱟ ᱵᱚᱱ ᱡᱮ ᱡᱳᱥᱮᱯ ᱫᱚ ᱢᱩᱥᱠᱤᱞᱟᱜ ᱨᱮ ᱯᱟᱲᱟᱣᱱᱟ᱾ ᱮᱱᱛᱮ ᱤᱥᱥᱚᱨ ᱫᱚ ᱩᱱᱤ ᱦᱟᱨᱟ ᱵᱩᱨᱩᱭᱮᱫᱮ ᱞᱟᱹᱜᱤᱫ ᱚᱱᱟ ᱫᱚ ᱡᱚᱛᱚᱣᱟᱜ ᱫᱚᱦᱚ ᱞᱮᱫᱟᱭ᱾ ᱡᱟᱦᱟᱸᱭ ᱡᱩᱫᱤ ᱦᱟᱨᱠᱮᱛ ᱥᱟᱥᱮᱛ ᱵᱟᱭ ᱥᱟᱦᱟᱣ ᱫᱟᱲᱮᱭᱟᱜ ᱠᱷᱟᱡ, ᱩᱱᱤ ᱫᱚ ᱯᱟᱹᱛᱭᱟᱹᱣ ᱨᱮ ᱵᱟᱭ ᱠᱮᱴᱮᱡ ᱫᱟᱲᱮᱭᱟᱜᱼᱟ᱾ ᱟᱨ ᱱᱚᱰᱮ ᱛᱤᱨᱮ ᱡᱳᱥᱮᱯ ᱤᱥᱥᱚᱨᱟᱜ ᱦᱩᱠᱩᱢ ᱵᱟᱛᱟᱣᱮᱫ ᱠᱟᱱ ᱛᱟᱦᱮᱱᱟ, ᱢᱩᱥᱠᱤᱞᱟᱜ ᱨᱮᱦᱚᱸ ᱯᱟᱲᱟᱣ ᱠᱟᱛᱮ ᱵᱚᱱ ᱧᱮᱞ ᱧᱟᱢ ᱮᱫᱟ ᱪᱮᱫ ᱞᱮᱠᱟ ᱩᱱᱤ ᱫᱚ ᱤᱥᱥᱚᱨ ᱥᱮᱫ ᱠᱚᱭᱚᱜ ᱠᱟᱜ ᱛᱟᱦᱮᱱᱟ᱾ ᱤᱥᱥᱚᱨ ᱴᱷᱮᱱ ᱠᱷᱚᱱ ᱜᱮ ᱩᱱᱤ ᱫᱚ ᱟᱭᱟᱜ ᱡᱚᱛᱚ ᱢᱩᱥᱠᱤᱞᱟᱜ ᱨᱮ ᱪᱤᱠᱟᱛᱮ ᱚᱸᱰᱮ ᱠᱷᱚᱱ ᱩᱰᱩᱠᱚᱜᱼᱟ, ᱤᱥᱥᱚᱨ ᱴᱷᱮᱱ ᱠᱷᱚᱱ ᱜᱮ ᱩᱱᱤ ᱫᱚ ᱟᱸᱥ ᱞᱮᱱᱟ᱾ ᱤᱥᱥᱚᱨ ᱛᱤᱨᱮ ᱟᱵᱚ ᱢᱩᱥᱠᱤᱞᱟᱜ ᱨᱮ ᱟᱫᱮᱨᱮ ᱟᱵᱚᱱ ᱠᱟᱱ, ᱩᱱᱨᱮ ᱟᱵᱚ ᱫᱚ ᱵᱩᱡᱷᱟᱹᱣ ᱦᱩᱭᱩᱜ ᱛᱟᱵᱚᱱᱟ ᱡᱮ ᱩᱱᱤ ᱫᱚ ᱱᱚᱣᱟ ᱥᱟᱱᱟᱭᱮᱫᱮ ᱠᱟᱱᱟ ᱡᱮ ᱩᱱᱤ ᱨᱮᱱ ᱜᱤᱫᱽᱨᱟᱹ, ᱩᱱᱤ ᱨᱮᱱ ᱯᱟᱸᱡᱟᱭᱤ ᱦᱚᱲ, ᱩᱱᱤ ᱨᱮᱱ ᱪᱮᱞᱟ, ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱡᱮᱢᱚᱱ ᱩᱱᱤ ᱞᱮᱠᱟ ᱠᱚ ᱵᱮᱱᱟᱜ᱾ ᱟᱨ ᱚᱱᱟ ᱤᱭᱟᱹ ᱛᱮᱜᱮ ᱩᱱᱤ ᱫᱚ ᱡᱟᱣᱜᱮ ᱛᱤᱱᱟᱹᱜ ᱱᱚᱣᱟ ᱫᱷᱟᱹᱨᱛᱤ ᱨᱮ ᱢᱮᱱᱟᱜ ᱠᱚ, ᱚᱠᱚᱭ ᱤᱥᱥᱚᱨ ᱵᱚᱛᱚᱨᱟᱭ ᱦᱚᱲ ᱠᱟᱱᱟ ᱠᱚ, ᱚᱠᱚᱭ ᱤᱥᱥᱚᱨ ᱠᱚ ᱥᱮᱸᱫᱽᱨᱟᱭᱮᱫᱮ ᱠᱟᱱ, ᱥᱮ ᱤᱥᱥᱚᱨ ᱨᱮ ᱛᱷᱚᱲᱟ ᱜᱟᱱ ᱠᱚ ᱵᱟᱰᱟᱭ ᱠᱟᱫᱮ ᱠᱷᱟᱡ, ᱩᱱᱤ ᱫᱚ, ᱤᱥᱥᱚᱨ ᱫᱚ ᱚᱱᱟ ᱠᱟᱹᱢᱤ ᱨᱮᱜᱮ ᱢᱮᱱᱟᱭᱟ᱾ ᱱᱚᱰᱮ ᱦᱟᱹᱵᱤᱡ ᱫᱚᱵᱚᱱ ᱧᱮᱞ ᱞᱮᱫᱟ ᱦᱟᱱᱟ ᱫᱚ᱾ ᱟᱫᱚ ᱛᱤᱦᱤᱧ ᱚᱱᱟ ᱠᱷᱚᱡ ᱞᱟᱦᱟ ᱥᱮᱫ ᱵᱚᱱ ᱧᱮᱞᱟ᱾ ᱯᱩᱱᱟᱜ ᱠᱟᱛᱷᱟ, ᱚᱠᱟᱴᱟᱜ ᱟᱹᱰᱤ ᱠᱷᱟᱥ ᱮ ᱦᱩᱫᱤᱥ ᱞᱮᱫᱟ ᱡᱳᱥᱮᱯ ᱞᱟᱹᱜᱤᱫ᱾ ᱯᱟᱹᱦᱤᱞ ᱠᱟᱛᱷᱟ ᱵᱚᱱ ᱧᱮᱞ ᱠᱮᱫᱟ, ᱩᱱᱤ ᱵᱷᱤᱛᱨᱤ ᱨᱮ ᱟᱹᱰᱤ ᱠᱷᱟᱥ ᱦᱚᱲ ᱢᱮᱱᱟᱭᱟ, ᱩᱱᱤ ᱞᱟᱹᱜᱤᱫ ᱠᱷᱟᱥ ᱯᱚᱱᱛᱷᱟ ᱢᱮᱱᱟᱜ ᱛᱟᱭᱟ᱾ ᱟᱨ ᱛᱮᱥᱟᱨᱟᱜ ᱵᱚᱱ ᱧᱮᱞ ᱞᱮᱫᱟ, ᱩᱱᱤ ᱞᱟᱹᱜᱤᱫ ᱟᱹᱰᱤ ᱠᱷᱟᱥ ᱢᱩᱥᱠᱤᱞᱟᱜ ᱦᱚᱸ ᱫᱚᱦᱚ ᱟᱠᱟᱫᱟ᱾ ᱡᱩᱫᱤ ᱤᱥᱥᱚᱨ ᱨᱮᱱ ᱦᱚᱲ ᱠᱟᱱ ᱠᱷᱟᱡ, ᱱᱚᱣᱟ ᱫᱚ ᱟᱵᱚ ᱫᱚ ᱵᱟᱰᱟᱭ ᱡᱟᱹᱨᱩᱲ ᱠᱟᱱ ᱛᱟᱵᱚᱱᱟ᱾ ᱡᱩᱫᱤ ᱩᱱᱤ ᱟᱵᱚ ᱞᱟᱹᱜᱤᱫ ᱟᱹᱰᱤ ᱠᱷᱟᱥ ᱯᱚᱱᱛᱷᱟ ᱵᱮᱱᱟᱣ ᱠᱟᱜ ᱠᱷᱟᱡ, ᱛᱚᱵᱮ ᱫᱚ ᱚᱸᱰᱮ ᱫᱚ ᱢᱩᱥᱠᱤᱞᱟᱜ ᱠᱚᱦᱚᱸ ᱦᱤᱡᱩᱜ ᱜᱮᱭᱟ᱾ ᱚᱱᱟ ᱫᱚ ᱱᱤᱥᱪᱤᱛ ᱜᱮᱭᱟ, ᱚᱱᱟ ᱫᱚ ᱠᱷᱟᱹᱴᱤ ᱛᱮᱫ ᱜᱮ ᱦᱩᱭᱩᱜᱼᱟ ᱡᱮ ᱡᱩᱫᱤ ᱤᱥᱥᱚᱨ ᱟᱢ ᱞᱟᱹᱜᱤᱫ ᱡᱟᱦᱟᱱᱟᱜ ᱟᱹᱰᱤ ᱠᱷᱟᱥ ᱡᱤᱱᱤᱥ ᱮ ᱪᱤᱠᱟᱹᱭᱮᱫ ᱠᱟᱱ ᱠᱷᱟᱡ, ᱛᱚᱵᱮ ᱫᱚ ᱢᱩᱥᱠᱤᱞᱟᱜ ᱦᱚᱸ ᱟᱵᱚ ᱥᱟᱢᱟᱝ ᱨᱮ ᱦᱤᱡᱩᱜᱼᱟ᱾ ᱟᱨ ᱱᱚᱰᱮ ᱦᱟᱹᱵᱤᱡ ᱵᱚᱱ ᱧᱮᱞ ᱞᱮᱫᱟ᱾ ᱟᱨ ᱤᱱᱟᱹ ᱠᱟᱛᱮ ᱯᱩᱱᱟᱜ ᱡᱤᱱᱤᱥ ᱵᱚᱱ ᱧᱮᱞ ᱮᱫᱟ, ᱟᱢ ᱥᱟᱶᱛᱮ ᱟᱹᱰᱤ ᱠᱷᱟᱥ ᱦᱚᱲ ᱢᱮᱱᱟᱭᱟ᱾ ᱮᱠᱮᱱ ᱟᱢ ᱵᱷᱤᱛᱨᱤ ᱨᱮ ᱢᱤᱫᱴᱮᱡ ᱟᱢ ᱛᱮᱫ ᱜᱮ ᱟᱹᱰᱤ ᱡᱩᱫᱟᱹ ᱦᱚᱲ ᱢᱮᱱᱟᱢᱟ, ᱮᱠᱮᱱ ᱤᱱᱟᱹ ᱠᱟᱛᱷᱟ ᱫᱚ ᱵᱟᱝ ᱠᱟᱱᱟ, ᱢᱮᱱᱠᱷᱟᱱ ᱟᱢ ᱥᱟᱶᱛᱮ ᱟᱹᱰᱤ ᱠᱷᱟᱥ ᱦᱚᱲ ᱦᱚᱸ ᱢᱮᱱᱟᱭᱟ᱾ 39 ᱦᱟᱹᱴᱤᱧ ᱨᱮᱭᱟᱜ ᱫᱚᱥᱟᱨ ᱠᱟᱹᱞᱤ ᱨᱮ ᱡᱩᱫᱤ ᱵᱚᱱ ᱯᱟᱲᱦᱟᱣ ᱞᱮᱠᱷᱟᱡ, ᱡᱮᱱᱮᱥᱤᱥ ᱨᱮᱭᱟᱜ ᱚᱱᱟ 39 ᱦᱟᱹᱴᱤᱧ ᱨᱮᱭᱟᱜ 2 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱫᱚ ᱱᱚᱝᱠᱟᱱ ᱚᱞ ᱠᱟᱱᱟ, ᱟᱨ ᱯᱨᱚᱵᱷᱩ ᱫᱚ ᱡᱳᱥᱮᱯ ᱛᱩᱞᱩᱡ ᱮ ᱛᱟᱦᱮᱸ ᱠᱟᱱᱟ, ᱟᱨ ᱩᱱᱤ ᱫᱚ ᱡᱚ ᱵᱟᱦᱟᱜ ᱠᱟᱱ ᱛᱟᱭ ᱦᱚᱲᱮ ᱦᱩᱭᱱᱟ᱾ ᱟᱨ ᱡᱳᱥᱮᱯ ᱫᱚ ᱟᱡ ᱨᱮᱱ ᱠᱤᱥᱟᱹᱬ ᱩᱱᱤ ᱢᱤᱥᱨᱤ ᱦᱚᱲᱟᱜ ᱚᱲᱟᱜ ᱨᱮᱭᱮ ᱛᱟᱦᱮᱸᱭᱮᱱᱟ᱾ ᱤᱱᱟᱹ ᱠᱟᱛᱮ ᱛᱮᱥᱟᱨ ᱠᱟᱹᱞᱤ ᱨᱮ ᱚᱞ ᱠᱟᱱᱟ, ᱟᱨ ᱩᱱᱤ ᱨᱮᱱ ᱠᱤᱥᱟᱹᱬ ᱫᱚᱭ ᱧᱮᱞ ᱠᱮᱫᱟ, ᱯᱨᱚᱵᱷᱩ ᱫᱚ ᱩᱱᱤ ᱛᱩᱞᱩᱡ ᱢᱮᱱᱟᱭᱟ᱾ ᱯᱨᱚᱵᱷᱩ ᱫᱚ ᱩᱱᱤ ᱛᱩᱞᱩᱡ ᱢᱮᱱᱟᱭᱟ᱾ ᱟᱨ ᱢᱤᱫ ᱠᱮ ᱢᱤᱫ ᱮ ᱠᱟᱹᱢᱤᱭᱮᱫ ᱫᱚ ᱯᱨᱚᱵᱷᱩ ᱩᱱᱤ ᱛᱤ ᱨᱮ ᱡᱚ ᱵᱟᱦᱟ ᱚᱪᱚᱭᱮᱫᱟ ᱢᱮᱱᱛᱮ᱾ ᱢᱮᱛᱟᱜ ᱢᱮ, ᱡᱳᱥᱮᱯ ᱡᱟᱦᱟᱱᱟᱜ ᱜᱮ ᱪᱤᱠᱟᱹᱭᱮᱫ ᱠᱟᱱ ᱛᱟᱦᱮᱱᱟ, ᱡᱚ ᱵᱟᱦᱟᱜ ᱠᱟᱱ ᱛᱟᱦᱮᱸ ᱠᱟᱱᱟ᱾ ᱡᱟᱹᱥᱛᱤᱜ ᱠᱟᱱ ᱛᱟᱦᱮᱱᱟ, ᱰᱷᱮᱨᱚᱜ ᱠᱟᱱ ᱛᱟᱦᱮᱱᱟ᱾ ᱯᱷᱚᱞᱣᱚᱱᱛ ᱡᱤᱭᱚᱱ ᱱᱚᱰᱮ ᱩᱱᱠᱩ ᱠᱚ ᱧᱮᱞ ᱧᱟᱢᱮᱫ ᱠᱟᱱ ᱛᱟᱦᱮᱱᱟ᱾ ᱚᱠᱚᱭ ᱫᱚ ᱤᱥᱥᱚᱨ ᱵᱟᱠᱚ ᱵᱟᱰᱟᱭ ᱠᱟᱫᱮ, ᱢᱤᱥᱚᱨ ᱨᱮᱱ ᱦᱚᱲ, ᱢᱤᱥᱚᱨ ᱨᱮᱱ ᱦᱚᱲ ᱩᱱᱠᱩ ᱠᱚ ᱧᱮᱞ ᱧᱟᱢᱮᱫ ᱠᱟᱱ ᱛᱟᱦᱮᱱᱟ᱾ ᱤᱱᱟᱹ ᱠᱟᱛᱮ 21 ᱠᱟᱹᱞᱤ ᱨᱮᱵᱚᱱ ᱯᱟᱲᱦᱟᱣ ᱞᱮᱠᱷᱟᱱ, 21 ᱠᱟᱹᱞᱤ ᱨᱮ, ᱚᱱᱟ 39 ᱦᱟᱹᱴᱤᱧ ᱨᱮᱭᱟᱜ, ᱚᱸᱰᱮ ᱦᱚᱸ ᱱᱚᱝᱠᱟ ᱚᱞ ᱠᱟᱱᱟ, "ᱢᱮᱱᱠᱷᱟᱱ ᱯᱨᱚᱵᱷᱩ ᱫᱚ ᱡᱳᱥᱮᱯ ᱛᱩᱞᱩᱡ ᱮ ᱛᱟᱦᱮᱸ ᱠᱟᱱᱟ᱾" ᱟᱨ ᱢᱤᱫ ᱫᱷᱟᱣ ᱵᱚᱱ ᱟᱸᱡᱚᱢ ᱫᱟᱲᱮᱭᱟᱜᱼᱟ, ᱡᱳᱥᱮᱯ ᱛᱩᱞᱩᱡ ᱮ ᱛᱟᱦᱮᱸ ᱠᱟᱱᱟ᱾ ᱚᱠᱚᱭ? ᱯᱨᱚᱵᱷᱩ ᱫᱚ ᱡᱳᱥᱮᱯ ᱛᱩᱞᱩᱡ ᱮ ᱛᱟᱦᱮᱸ ᱠᱟᱱᱟ᱾ ᱟᱨ ᱢᱟᱭᱟᱭᱮ ᱞᱟᱣᱮᱨᱟᱫᱮᱭᱟ ᱟᱨ ᱫᱟᱭᱟᱭᱮ ᱮᱢᱟᱫᱮᱭᱟ ᱠᱟᱹᱫ ᱚᱲᱟᱜ ᱨᱮᱱ ᱥᱚᱨᱫᱟᱨ ᱱᱚᱡᱚᱨ ᱨᱮ᱾ ᱤᱱᱟᱹ ᱠᱟᱛᱮ 23 ᱠᱟᱹᱞᱤ ᱨᱮᱵᱚᱱ ᱯᱟᱲᱦᱟᱣ ᱞᱮᱠᱷᱟᱱ ᱚᱸᱰᱮ ᱟᱨ ᱢᱤᱫ ᱫᱚᱢ ᱚᱞ ᱠᱟᱱᱟ, ᱯᱨᱚᱵᱷᱩ ᱫᱚ ᱩᱱᱤ ᱛᱩᱞᱩᱡ ᱮ, ᱚᱠᱚᱭ ᱛᱩᱞᱩᱡ? ᱡᱳᱥᱮᱯ ᱛᱩᱞᱩᱡ ᱮ ᱛᱟᱦᱮᱸ ᱠᱟᱱᱟ᱾ ᱟᱨ ᱡᱟᱦᱟᱱᱟᱜ ᱜᱮᱭᱮ ᱠᱟᱹᱢᱤ, ᱡᱳᱥᱮᱯ ᱡᱟᱦᱟᱱᱟᱜ ᱜᱮᱭᱮ ᱠᱟᱹᱢᱤ, ᱚᱱᱟ ᱠᱚ ᱯᱨᱚᱵᱷᱩ ᱫᱚᱭ ᱡᱚ ᱵᱟᱦᱟ ᱚᱪᱚᱭᱮᱫ ᱛᱟᱭᱟ᱾ ᱟᱹᱰᱤ ᱢᱚᱡᱽ ᱠᱟᱛᱷᱟ ᱱᱚᱰᱮ ᱵᱚᱱ ᱧᱮᱞ ᱧᱟᱢ ᱮᱫᱟ᱾ ᱪᱮᱫ ᱠᱟᱱᱟ? ᱤᱥᱥᱚᱨ ᱟᱢ ᱞᱟᱹᱜᱤᱫ ᱚᱠᱟᱴᱟᱜ ᱟᱹᱰᱤ ᱠᱷᱟᱥ ᱮ ᱫᱚᱦᱚ ᱟᱠᱟᱫᱟ, ᱚᱱᱟᱨᱮ ᱟᱢ ᱢᱚᱛᱚ ᱫᱚ ᱵᱟᱭ ᱟᱲᱟᱜ ᱜᱤᱰᱤ ᱠᱟᱜ ᱢᱮᱭᱟ᱾ ᱛᱤᱨᱤᱧ ᱵᱟᱰᱟᱭ ᱠᱮᱫᱟ ᱡᱮ ᱡᱤᱥᱩ ᱫᱚ ᱤᱧᱮ ᱵᱟᱪᱷᱟᱣ ᱠᱟᱫᱤᱧᱟ, ᱡᱤᱥᱩ ᱫᱚ ᱤᱧᱮ ᱵᱟᱪᱷᱟᱣ ᱠᱟᱫᱤᱧᱟ ᱟᱨ ᱟᱭᱟᱜ ᱥᱮᱣᱟ ᱞᱟᱹᱜᱤᱫ, ᱟᱭᱟᱜ ᱢᱤᱫᱴᱮᱡ ᱥᱚᱱᱚᱛ ᱯᱚᱱᱛᱷᱟ ᱞᱟᱹᱜᱤᱫ, ᱚᱠᱟᱴᱟᱜ ᱫᱚ ᱱᱚᱣᱟ ᱫᱷᱟᱹᱨᱛᱤ ᱨᱮᱭᱟᱜ ᱥᱤᱨᱡᱚᱱ ᱞᱟᱦᱟ ᱠᱷᱚᱡ ᱜᱮ ᱩᱱᱤ ᱫᱚ ᱤᱧᱮ ᱵᱟᱪᱷᱟᱣ ᱞᱤᱫᱤᱧᱟ᱾ ᱛᱤᱨᱮ ᱚᱱᱟᱧ ᱵᱟᱰᱟᱭ ᱧᱟᱢ ᱠᱮᱫᱟ, ᱟᱫᱚ ᱤᱧ ᱟᱴᱠᱟᱨ ᱧᱟᱢ ᱠᱮᱫᱟ ᱡᱮ ᱯᱨᱚᱵᱷᱩ ᱫᱚ ᱡᱟᱣ ᱦᱤᱞᱳᱜ ᱤᱧ ᱥᱟᱶᱛᱮ ᱢᱮᱱᱟᱭᱟ ᱢᱮᱱᱛᱮ᱾ ᱯᱨᱚᱵᱷᱩ ᱫᱚ ᱡᱳᱥᱮᱯ ᱥᱟᱶᱛᱮ ᱡᱟᱣᱜᱮ ᱛᱟᱦᱮᱸ ᱠᱟᱱᱟ᱾ ᱡᱩᱫᱤ ᱡᱳᱥᱮᱯ ᱵᱟᱵᱚᱫ ᱛᱮᱵᱚᱱ ᱯᱟᱲᱦᱟᱣ ᱞᱮᱠᱷᱟᱡ, ᱟᱯᱚᱥᱴᱚᱞ ᱠᱚᱣᱟᱜ ᱠᱟᱹᱢᱤ ᱠᱚ ᱨᱮᱭᱟᱜ ᱯᱩᱛᱷᱤ ᱨᱮᱵᱚᱱ ᱯᱟᱲᱦᱟᱣ ᱞᱮᱠᱷᱟᱡ, ᱚᱸᱰᱮ ᱦᱚᱸᱵᱚᱱ ᱧᱮᱞ ᱧᱟᱢ ᱫᱟᱲᱮᱭᱟᱜᱼᱟ᱾ ᱱᱚᱰᱮ ᱟᱯᱚᱥᱴᱚᱞ ᱠᱚᱣᱟᱜ ᱠᱟᱹᱢᱤ ᱠᱚ ᱨᱮᱭᱟᱜ ᱯᱩᱛᱷᱤ, ᱚᱱᱟ 7 ᱦᱟᱹᱴᱤᱧ ᱨᱮᱭᱟᱜ 9 ᱟᱨ 10 ᱠᱟᱹᱞᱤ, 7 ᱚᱫᱷᱭᱟᱭ 9 ᱟᱨ 10 ᱠᱟᱹᱞᱤ, ᱚᱸᱰᱮ ᱱᱚᱝᱠᱟ ᱚᱞ ᱠᱟᱱᱟ, "ᱟᱨ ᱟᱹᱜᱤᱞ ᱦᱟᱯᱲᱟᱢ ᱠᱚᱫᱚ ᱡᱳᱥᱮᱯ ᱠᱚ ᱦᱤᱥᱠᱟᱹᱣᱟᱫᱮ ᱛᱮ ᱢᱤᱥᱚᱨ ᱛᱮᱠᱚ ᱟᱹᱠᱷᱨᱤᱧ ᱜᱚᱫ ᱠᱟᱫᱮᱭᱟ᱾ ᱟᱨ ᱤᱥᱥᱚᱨ ᱫᱚ ᱩᱱᱤ ᱛᱩᱞᱩᱡ ᱮ ᱛᱟᱦᱮᱸ ᱠᱟᱱᱟ ᱟᱨ ᱩᱱᱤᱭᱟᱜ ᱥᱟᱱᱟᱢ ᱫᱩᱠ ᱠᱚ ᱠᱷᱚᱱᱮ ᱨᱩᱠᱷᱤᱭᱟᱹᱣ ᱠᱮᱫᱮᱭᱟ᱾ ᱟᱨ ᱤᱥᱥᱚᱨ ᱫᱚ ᱩᱱᱤ ᱛᱩᱞᱩᱡ ᱮ ᱛᱟᱦᱮᱸ ᱠᱟᱱᱟ ᱟᱨ ᱩᱱᱤᱭᱟᱜ ᱥᱟᱱᱟᱢ ᱫᱩᱠ ᱠᱚ ᱠᱷᱚᱱᱮ ᱨᱩᱠᱷᱤᱭᱟᱹᱣ ᱠᱮᱫᱮᱭᱟ᱾ ᱟᱨ ᱢᱤᱥᱚᱨ ᱨᱮᱱ ᱨᱟᱡᱽ ᱯᱷᱟᱨᱟᱣ ᱥᱟᱢᱟᱝ ᱨᱮ ᱫᱟᱭᱟ ᱟᱨ ᱟᱹᱠᱤᱞ ᱮ ᱮᱢᱟᱫᱮᱭᱟ᱾ ᱟᱨ ᱩᱱᱤ ᱫᱚ ᱪᱟᱞᱟᱣᱤᱡ ᱢᱮᱱ ᱠᱟᱛᱮ ᱫᱚᱦᱚ ᱠᱮᱫᱮᱭᱟ ᱢᱤᱥᱚᱨ ᱪᱮᱛᱟᱱ ᱨᱮ ᱟᱨ ᱟᱭᱟᱜ ᱜᱚᱴᱟ ᱚᱲᱟᱜ ᱪᱮᱛᱟᱱ ᱨᱮᱜᱮ᱾ ᱩᱱᱟᱹᱜ ᱢᱚᱡᱽ ᱩᱱᱤ ᱫᱚ ᱯᱚᱫᱽ ᱧᱟᱢ ᱠᱮᱫᱟ, ᱩᱱᱟᱹᱜ ᱢᱚᱡᱽ ᱩᱱᱤ ᱫᱚ ᱚᱱᱟ ᱥᱚᱢᱢᱟᱱ ᱧᱟᱢ ᱠᱮᱫᱟ, ᱚᱠᱟᱴᱟᱜ ᱡᱤᱢᱢᱮᱫᱟᱨᱤ ᱧᱟᱢ ᱠᱮᱫᱟ᱾ ᱥᱟᱹᱨᱤᱜᱮ, ᱪᱮᱫᱟᱜ ᱮᱱᱛᱮ ᱚᱠᱚᱭ ᱤᱥᱥᱚᱨ ᱵᱟᱝ ᱵᱚᱛᱚᱨᱟᱭ ᱦᱚᱲ ᱠᱟᱱᱟ ᱠᱚ, ᱩᱱᱠᱩ ᱠᱚ ᱧᱮᱞ ᱧᱟᱢ ᱠᱮᱫᱟ, ᱱᱩᱭ ᱦᱚᱲ ᱫᱚ, ᱱᱩᱭ ᱡᱳᱥᱮᱯ ᱫᱚ ᱤᱥᱥᱚᱨ ᱱᱩᱭ ᱛᱩᱞᱩᱡ ᱮ ᱛᱟᱦᱮᱱ ᱠᱟᱱᱟ᱾ ᱟᱭᱢᱟ ᱫᱚᱢ ᱟᱵᱚ ᱵᱚᱱ ᱠᱩᱨᱩᱢᱩᱴᱩᱭᱮᱫᱟ ᱤᱥᱥᱚᱨ ᱥᱟᱶᱛᱮ ᱛᱟᱦᱮᱱ ᱞᱟᱹᱜᱤᱫ, ᱟᱭᱢᱟ ᱞᱮᱠᱟᱱᱟᱜ ᱡᱤᱱᱤᱥ ᱵᱚᱱ ᱪᱤᱠᱟᱭᱮᱫᱟ, ᱟᱨ ᱚᱱᱠᱟ ᱠᱟᱛᱮ ᱵᱚᱱ ᱦᱩᱫᱤᱥ ᱫᱟ, "ᱳᱦ, ᱤᱥᱥᱚᱨ ᱫᱚ ᱤᱧ ᱥᱟᱶᱛᱮ ᱢᱮᱱᱟᱭᱟ᱾" ᱛᱤᱱᱟᱹᱜ ᱢᱚᱡᱽ ᱱᱚᱣᱟ ᱟᱸᱡᱚᱢᱚᱜ ᱠᱟᱱᱟ, ᱛᱤᱨᱮ ᱡᱟᱦᱟᱸᱭ ᱚᱱᱠᱟᱱᱟᱜ ᱠᱟᱛᱷᱟ ᱚᱞ ᱫᱟ ᱟᱨ ᱜᱚᱣᱟᱦᱟ ᱮᱢ ᱫᱟ ᱡᱮ ᱤᱥᱥᱚᱨ ᱫᱚ ᱩᱱᱤ ᱛᱩᱞᱩᱡ ᱮ ᱛᱟᱦᱮᱸ ᱠᱟᱱᱟ, ᱩᱱᱤ ᱥᱟᱶᱛᱮ ᱛᱟᱦᱮᱸ ᱠᱟᱱᱟ, ᱩᱱᱤ ᱟᱹᱭᱩᱨ ᱫᱤ ᱠᱟᱱ ᱛᱟᱦᱮᱱᱟ, ᱡᱟᱣᱜᱮ ᱩᱱᱤ ᱥᱟᱶᱛᱮ ᱛᱟᱦᱮᱸ ᱠᱟᱱᱟ᱾ ᱟᱨ ᱚᱠᱚᱭ ᱠᱚ ᱱᱚᱣᱟ ᱠᱚ ᱞᱟᱹᱭ ᱫᱟᱲᱮᱭᱟᱜ ᱠᱟᱱᱟ? ᱚᱠᱚᱭ ᱫᱚ ᱤᱥᱥᱚᱨ ᱵᱟᱝ ᱵᱟᱰᱟᱭ ᱦᱚᱲ ᱠᱟᱱᱟ ᱠᱚ, ᱢᱤᱥᱚᱨ ᱨᱮᱱ ᱦᱚᱲ ᱠᱟᱱᱟ ᱠᱚ᱾ ᱡᱩᱫᱤ ᱱᱚᱣᱟ ᱠᱚ ᱡᱚᱛᱚ ᱠᱟᱹᱞᱤ ᱵᱚᱱ ᱯᱟᱲᱦᱟᱣ ᱠᱮᱫᱟ, ᱛᱤᱱᱟᱹᱜ ᱠᱟᱹᱞᱤ ᱵᱚᱱ ᱯᱟᱲᱦᱟᱣ ᱠᱮᱫᱟ, ᱚᱱᱟᱨᱮ ᱵᱚᱱ ᱡᱩᱫᱤ ᱵᱚᱱ ᱧᱮᱞ ᱞᱮᱠᱷᱟᱡ, ᱱᱚᱰᱮ ᱵᱚᱱ ᱧᱮᱞ ᱧᱟᱢ ᱮᱫᱟ ᱡᱮ ᱢᱤᱫ ᱛᱟᱞᱟ, ᱮᱠ ᱠᱮ ᱵᱟᱫ ᱮᱠ, ᱟᱭᱢᱟ ᱫᱚᱢ ᱚᱱᱠᱟᱱᱟᱜ ᱠᱟᱛᱷᱟ ᱚᱞ ᱠᱟᱱᱟ᱾ ᱵᱟᱨ ᱵᱟᱨ ᱤᱥᱥᱚᱨᱟᱜ ᱠᱟᱛᱷᱟ ᱞᱟᱹᱭ ᱟᱵᱚᱱ ᱠᱟᱱᱟ ᱡᱮ ᱤᱥᱥᱚᱨ ᱫᱚ ᱡᱳᱥᱮᱯ ᱥᱟᱶᱛᱮ ᱛᱟᱦᱮᱸ ᱠᱟᱱᱟ᱾ ᱤᱥᱥᱚᱨ ᱫᱚ ᱡᱳᱥᱮᱯ ᱥᱟᱶᱛᱮ ᱛᱟᱦᱮᱸ ᱠᱟᱱᱟ᱾ ᱤᱥᱥᱚᱨ ᱫᱚ ᱡᱳᱥᱮᱯ ᱥᱟᱶᱛᱮ ᱜᱚᱲᱚᱭᱤᱡ ᱞᱮᱠᱟᱭ ᱛᱟᱦᱮᱸ ᱠᱟᱱᱟ᱾ ᱢᱤᱫᱴᱮᱡ ᱚᱱᱠᱟᱱᱤᱡ ᱜᱚᱲᱚᱭᱤᱡ ᱵᱮᱱᱟᱣ ᱮᱱᱟᱭ, ᱚᱠᱟᱴᱟᱜ ᱫᱚ ᱵᱚᱞᱮ ᱡᱟᱣᱜᱮ ᱡᱟᱦᱟᱸ ᱛᱤ ᱨᱮᱜᱮ ᱩᱱᱤ ᱡᱟᱹᱨᱩᱲᱟᱭ ᱠᱟᱱ, ᱩᱱᱨᱮ ᱩᱱᱤ ᱫᱚ ᱤᱥᱥᱚᱨ ᱫᱚ ᱩᱱᱤ ᱥᱟᱶᱛᱮ ᱢᱮᱱᱟᱭᱟ᱾ ᱱᱚᱣᱟ ᱛᱤᱱᱟᱹᱜ ᱨᱟᱹᱥᱠᱟᱹ ᱨᱮᱭᱟᱜ ᱠᱟᱛᱷᱟ ᱠᱟᱱᱟ, ᱛᱤᱱᱟᱹᱜ ᱵᱷᱟᱹᱜᱟᱱ ᱛᱟᱦᱮᱸ ᱠᱟᱱᱟ ᱩᱱᱤ, ᱡᱮ ᱢᱤᱫᱴᱮᱡ ᱜᱚᱲᱚᱭᱤᱡ ᱢᱮᱱᱛᱮ ᱤᱥᱚᱨ ᱫᱚ ᱩᱱᱤ ᱥᱟᱶᱛᱮ ᱛᱟᱦᱮᱸ ᱠᱟᱱᱟ᱾ ᱯᱮ ᱫᱷᱟᱣ ᱱᱚᱰᱮ ᱵᱚᱱ ᱧᱮᱞ ᱫᱟᱲᱮᱭᱟᱜᱼᱟ, ᱯᱮ ᱫᱷᱟᱣ ᱱᱚᱰᱮ ᱚᱞ ᱟᱠᱟᱱᱟ ᱡᱮ ᱤᱥᱚᱨ ᱫᱚ ᱡᱳᱥᱮᱯ ᱥᱟᱶᱛᱮ ᱛᱟᱦᱮᱸ ᱠᱟᱱᱟ᱾ ᱟᱨ ᱚᱱᱟ ᱯᱮ ᱫᱷᱟᱣ ᱪᱮᱫ ᱪᱮᱫ ᱥᱛᱷᱤᱛᱤ ᱨᱮ ᱛᱟᱦᱮᱸ ᱠᱟᱱᱟ, ᱱᱚᱰᱮ ᱵᱚᱱ ᱩᱥᱟᱹᱨᱟ ᱛᱮᱵᱚᱱ ᱧᱮᱞᱟ᱾ 39 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱡ ᱛᱮᱥᱟᱨ ᱠᱟᱹᱞᱤ ᱦᱟᱹᱵᱤᱡ᱾ ᱡᱮᱱᱮᱥᱤᱥ ᱚᱱᱟ 39 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱡ ᱛᱮᱥᱟᱨ ᱠᱟᱹᱞᱤ ᱦᱟᱹᱵᱤᱡ ᱱᱚᱝᱠᱟ ᱚᱞ ᱠᱟᱱᱟ᱾ ᱟᱨ ᱡᱳᱥᱮᱯ ᱫᱚ ᱢᱤᱥᱚᱨ ᱛᱮᱭᱮ ᱟᱬᱜᱚ ᱤᱫᱤ ᱚᱪᱚᱭᱮᱱᱟ, ᱟᱨ ᱯᱚᱛᱤᱯᱷᱟᱨ ᱯᱷᱟᱨᱟᱣ ᱨᱮᱱ ᱥᱚᱨᱫᱟᱨ ᱥᱚᱱᱛᱚᱨᱤ ᱠᱷᱟᱛᱟ ᱨᱮᱱ ᱥᱩᱵᱮᱫᱟᱨ᱾ ᱢᱤᱥᱚᱨ ᱨᱮᱱ ᱦᱚᱲ ᱫᱚ ᱩᱱᱤᱭᱮ ᱠᱤᱨᱤᱧ ᱠᱮᱫᱮᱭᱟ᱾ ᱚᱸᱰᱮ ᱠᱷᱟᱱ ᱟᱬᱜᱚ ᱤᱫᱤ ᱠᱮᱫᱮ ᱤᱥᱢᱟᱭᱞᱤ ᱦᱚᱲ ᱠᱚ ᱴᱷᱮᱱ ᱠᱷᱚᱱ᱾ ᱟᱨ ᱯᱨᱚᱵᱷᱩ ᱫᱚ ᱡᱳᱥᱮᱯ ᱛᱩᱞᱩᱡ ᱮ ᱛᱟᱦᱮᱸ ᱠᱟᱱᱟ, ᱟᱨ ᱩᱱᱤ ᱫᱚ ᱡᱚ ᱵᱟᱦᱟᱜ ᱠᱟᱱ ᱛᱟᱭ ᱦᱚᱲ ᱮ ᱦᱩᱭ ᱮᱱᱟ᱾ ᱟᱨ ᱡᱳᱥᱮᱯ ᱫᱚ ᱟᱡ ᱨᱮᱱ ᱠᱤᱥᱟᱹᱬ ᱩᱱᱤ ᱢᱤᱥᱨᱤ ᱦᱚᱲᱟᱜ ᱚᱲᱟᱜ ᱨᱮᱭᱮ ᱛᱟᱦᱮᱸᱭᱮᱱᱟ᱾ ᱟᱨ ᱩᱱᱤ ᱨᱮᱱ ᱠᱤᱥᱟᱹᱬ ᱫᱚᱭ ᱧᱮᱞ ᱠᱮᱫᱟ, ᱯᱨᱚᱵᱷᱩ ᱫᱚ ᱩᱱᱤ ᱛᱩᱞᱩᱡ ᱮ ᱢᱮᱱᱟᱭᱟ, ᱟᱨ ᱢᱤᱫ ᱠᱮ ᱢᱤᱫ ᱮ ᱠᱟᱹᱢᱤᱭᱮᱫ ᱫᱚ ᱯᱨᱚᱵᱷᱩ ᱩᱱᱤ ᱛᱤ ᱨᱮᱭᱮ ᱡᱚ ᱵᱟᱦᱟ ᱚᱪᱚᱭᱮᱫᱟ ᱢᱮᱱᱛᱮ᱾ ᱟᱹᱰᱤ ᱫᱟᱢᱟᱱᱟᱜ ᱡᱤᱱᱤᱥ ᱱᱚᱰᱮ ᱵᱚᱱ ᱯᱟᱲᱦᱟᱣ ᱧᱟᱢ ᱮᱫᱟ᱾ ᱱᱚᱰᱮ ᱡᱩᱫᱤ ᱵᱚᱱ ᱧᱮᱞ ᱞᱮᱠᱷᱟᱡ, ᱪᱮᱫ ᱞᱮᱠᱟᱛᱮ ᱯᱮ ᱫᱷᱟᱣ ᱯᱮᱭᱟ ᱡᱩᱫᱟᱹ ᱡᱩᱫᱟᱹ ᱥᱛᱷᱤᱛᱤ ᱨᱮ, ᱡᱩᱫᱟᱹ ᱡᱩᱫᱟᱹ ᱯᱚᱨᱤᱥᱛᱷᱤᱛᱤ ᱨᱮ ᱤᱥᱥᱚᱨ ᱫᱚ ᱡᱳᱥᱮᱯ ᱥᱟᱶᱛᱮ ᱛᱟᱦᱮᱸ ᱠᱟᱱᱟ᱾ ᱯᱟᱹᱦᱤᱞ ᱠᱟᱹᱞᱤ ᱠᱷᱚᱡ ᱛᱮᱥᱟᱨ ᱠᱟᱹᱞᱤ ᱡᱩᱫᱤ ᱵᱚᱱ ᱧᱮᱞ ᱞᱮᱠᱷᱟᱡ 39 ᱦᱟᱹᱴᱤᱧ ᱨᱮᱭᱟᱜ, ᱛᱚᱵᱮ ᱵᱚᱱ ᱧᱮᱞ ᱧᱟᱢ ᱮᱫᱟ ᱜᱩᱞᱟᱢᱤ ᱨᱮ, ᱜᱩᱞᱟᱢ ᱛᱤᱨᱮ ᱩᱱᱤ ᱵᱮᱱᱟᱣ ᱮᱱᱟᱭ᱾ ᱚᱸᱰᱮ ᱠᱷᱚᱡ ᱤᱥᱢᱟᱭᱞᱤ ᱠᱚᱣᱟᱜ ᱛᱤ ᱨᱮ ᱟᱹᱠᱷᱨᱤᱧ ᱦᱚᱪᱚᱭᱮᱱᱟ᱾ ᱚᱸᱰᱮ ᱠᱷᱚᱡ ᱤᱥᱢᱟᱭᱞᱤ ᱛᱟᱠᱚ ᱠᱚ ᱦᱮᱡ ᱮᱱᱟ ᱢᱤᱥᱚᱨ ᱫᱤᱥᱚᱢ ᱨᱮ, ᱚᱸᱰᱮ ᱩᱱᱤ ᱠᱚ ᱟᱹᱠᱷᱨᱤᱧ ᱠᱮᱫᱮᱭᱟ᱾ ᱛᱤᱨᱮ ᱩᱱᱤ ᱟᱹᱠᱷᱨᱤᱧ ᱦᱚᱪᱚᱭᱮᱱ ᱠᱷᱟᱡ ᱢᱤᱫᱴᱮᱡ ᱜᱷᱟᱨᱚᱸᱡᱽ ᱨᱮ ᱩᱱᱤ ᱫᱚ ᱜᱩᱞᱟᱢ ᱞᱮᱠᱟ, ᱢᱤᱫᱴᱮᱡ ᱫᱟᱥ ᱞᱮᱠᱟ ᱩᱱᱤ ᱫᱚ ᱚᱸᱰᱮ ᱛᱟᱦᱮᱸ ᱠᱟᱱᱟ᱾ ᱛᱤᱨᱮ ᱡᱳᱥᱮᱯ ᱜᱩᱞᱟᱢᱮ ᱛᱟᱦᱮᱸ ᱠᱟᱱ, ᱩᱱᱤ ᱫᱚ ᱟᱡ ᱨᱮᱱ ᱚᱫᱷᱤᱠᱟᱨᱤ ᱫᱚ ᱤᱥᱥᱚᱨ ᱜᱮ ᱵᱮᱱᱟᱣ ᱠᱟᱫᱮ ᱛᱟᱦᱮᱸ ᱠᱟᱱᱟ᱾ ᱡᱳᱥᱮᱯ ᱫᱚ ᱟᱡ ᱨᱮᱱ ᱚᱫᱷᱤᱠᱟᱨᱤ ᱚᱠᱟ ᱚᱠᱛᱮ ᱨᱮ? ᱛᱤᱨᱮ ᱩᱱᱤ ᱫᱚ ᱜᱩᱞᱟᱢ ᱜᱮ ᱛᱟᱦᱮᱸ ᱠᱟᱱᱟ, ᱢᱤᱫᱴᱮᱡ ᱫᱟᱥ ᱛᱟᱦᱮᱸ ᱠᱟᱱᱟ, ᱟᱹᱠᱷᱨᱤᱧ ᱦᱚᱪᱚ ᱟᱠᱟᱱ ᱛᱟᱦᱮᱸ ᱠᱟᱱᱟ᱾ ᱩᱱ ᱡᱚᱠᱷᱮᱡ ᱟᱭᱟᱜ ᱡᱤᱭᱚᱱ ᱨᱮᱭᱟᱜ, ᱟᱭᱟᱜ ᱡᱚᱛᱚ ᱡᱤᱱᱤᱥ ᱞᱟᱹᱜᱤᱫ ᱨᱮᱭᱟᱜ ᱩᱱᱤ ᱫᱚ ᱤᱥᱥᱚᱨ ᱜᱮ ᱟᱡ ᱨᱮᱱ ᱚᱫᱷᱤᱠᱟᱨᱤ ᱢᱮᱱᱛᱮ ᱵᱮᱱᱟᱣ ᱠᱮᱫᱮᱭᱟ᱾ ᱠᱮᱫ ᱨᱮ ᱛᱟᱦᱮᱱ ᱡᱚᱠᱷᱮᱡ ᱦᱚᱸ, ᱡᱮᱞ ᱨᱮ ᱛᱟᱦᱮᱱ ᱡᱚᱠᱷᱮᱡ ᱩᱱᱤ ᱴᱷᱮᱱ ᱟᱭᱢᱟ ᱞᱮᱠᱟᱱᱟᱜ ᱥᱤᱠᱟᱭᱚᱛ ᱦᱩᱭ ᱫᱟᱲᱮ ᱠᱚᱜᱼᱟ, ᱩᱱᱤ ᱴᱷᱮᱱ ᱞᱟᱡᱟᱣ ᱯᱟᱲᱟᱜ ᱨᱮᱭᱟᱜ ᱦᱩᱫᱤᱥ ᱥᱮ ᱯᱚᱨᱤᱥᱛᱷᱤᱛᱤ ᱛᱟᱦᱮᱸ ᱠᱟᱱᱟ᱾ ᱵᱚᱫᱱᱟᱢ ᱚᱠᱛᱮ ᱨᱮᱦᱚᱸ ᱡᱩᱫᱤ ᱵᱚᱱ ᱧᱮᱞ ᱞᱮᱠᱷᱟᱡ, ᱩᱱᱤ ᱴᱷᱮᱱ ᱥᱤᱠᱟᱭᱚᱛ ᱦᱩᱭ ᱫᱟᱲᱮ ᱠᱚᱜᱼᱟ, ᱞᱟᱡᱟᱣ ᱯᱟᱲᱟᱜ ᱡᱤᱱᱤᱥ ᱦᱩᱭ ᱫᱟᱲᱮ ᱠᱚᱜᱼᱟ, ᱵᱚᱫᱱᱟᱢ ᱩᱱᱤ ᱴᱷᱮᱱ ᱛᱟᱦᱮᱸ ᱠᱟᱱᱟ᱾ ᱮᱱ ᱨᱮᱦᱚᱸ ᱩᱱᱤ ᱫᱚ ᱥᱮᱣᱟ ᱫᱚ ᱵᱟᱭ ᱵᱟᱹᱜᱤ ᱞᱮᱫᱟ᱾ ᱥᱮᱣᱟ ᱫᱚ ᱵᱟᱭ ᱵᱟᱹᱜᱤ ᱞᱮᱫᱟ᱾ ᱚᱠᱟᱴᱟᱜ ᱠᱟᱹᱢᱤ ᱩᱱᱤ ᱠᱚ ᱢᱮᱛᱟᱫᱮ ᱛᱟᱦᱮᱱᱟ, ᱚᱠᱟᱴᱟᱜ ᱠᱟᱹᱢᱤ ᱩᱱᱤᱭᱟᱜ ᱡᱤᱢᱢᱮᱫᱟᱨᱤ ᱨᱮ ᱛᱟᱦᱮᱸ ᱠᱟᱱᱟ, ᱚᱱᱟ ᱠᱟᱹᱢᱤ ᱫᱚ ᱩᱱᱤ ᱫᱚ ᱪᱤᱠᱟ ᱞᱮᱫ ᱜᱮᱭᱟ᱾ ᱡᱳᱥᱮᱯ ᱫᱚ ᱱᱚᱝᱠᱟᱱᱟᱜ ᱢᱩᱥᱠᱤᱞ ᱚᱠᱛᱮ ᱨᱮ ᱪᱮᱫ ᱠᱮᱫᱟᱭ ᱪᱮᱫ ᱞᱮᱠᱟᱛᱮ ᱢᱟᱹᱦᱤᱨᱚᱜ ᱦᱩᱭᱩᱜᱼᱟ᱾ ᱡᱳᱥᱮᱯ ᱫᱚ ᱱᱚᱝᱠᱟᱱᱟᱜ ᱢᱩᱥᱠᱤᱞ, ᱥᱤᱠᱟᱭᱚᱛ, ᱞᱟᱡᱟᱣ ᱯᱟᱲᱟᱜ, ᱵᱚᱫᱱᱟᱢ ᱞᱮᱠᱟᱱᱟᱜ ᱚᱠᱛᱮ ᱨᱮᱦᱚᱸ ᱥᱮᱣᱟ ᱠᱟᱛᱮ ᱪᱮᱫ ᱠᱮᱫᱟᱭ ᱢᱟᱹᱦᱤᱨ ᱫᱚ ᱪᱮᱫ ᱠᱟᱱᱟ, ᱢᱟᱹᱦᱤᱨᱚᱜ ᱮ ᱪᱮᱫ ᱠᱮᱫᱟ᱾ ᱟᱫᱚ ᱯᱟᱹᱦᱤᱞ ᱡᱤᱱᱤᱥ ᱵᱚᱱ ᱧᱮᱞ ᱮᱫᱟ, ᱜᱩᱞᱟᱢᱤ ᱨᱮᱦᱚᱸ ᱡᱳᱥᱮᱯ ᱫᱚ ᱤᱥᱥᱚᱨ ᱥᱟᱶᱛᱮ ᱢᱮᱱᱟᱭᱟ ᱟᱨ ᱤᱥᱥᱚᱨ ᱩᱱᱤ ᱥᱟᱶᱛᱮ ᱢᱮᱱᱟᱭᱟ᱾ ᱫᱚᱥᱟᱨᱟᱜ ᱯᱚᱨᱤᱥᱛᱷᱤᱛᱤ ᱵᱚᱱ ᱧᱮᱞ ᱞᱮᱠᱷᱟᱡ, 7 ᱠᱟᱹᱞᱤ ᱠᱷᱚᱡ 19 ᱠᱟᱹᱞᱤ ᱵᱚᱱ ᱦᱟᱹᱵᱤᱡ ᱛᱮ ᱯᱟᱲᱦᱟᱣ ᱞᱮᱠᱷᱟᱡ, ᱚᱸᱰᱮ ᱢᱤᱫᱴᱮᱡ, ᱢᱮᱛᱟᱜ ᱢᱮ, ᱞᱟᱞᱚᱪ ᱨᱮ ᱯᱟᱲᱟᱣ ᱞᱮᱱᱟᱭ᱾ ᱞᱟᱞᱚᱪ ᱨᱮᱦᱚᱸ ᱡᱳᱥᱮᱯ ᱫᱚ ᱵᱟᱭ ᱦᱤᱲᱤᱧ ᱞᱮᱫᱟ᱾ ᱪᱮᱫ ᱨᱮᱭᱟᱜ ᱞᱟᱞᱚᱪ ᱛᱟᱦᱮᱸ ᱠᱟᱱᱟ? ᱩᱱᱤ ᱥᱟᱢᱟᱝ ᱨᱮ ᱯᱚᱛᱤᱯᱷᱚᱨ ᱨᱮᱱ, ᱚᱱᱟ ᱚᱠᱟᱴᱟᱜ ᱚᱲᱟᱜ ᱨᱮ ᱛᱟᱦᱮᱱ ᱠᱟᱱ ᱛᱟᱦᱮᱱᱟ, ᱚᱠᱚᱭ ᱵᱟᱵᱟ ᱦᱚᱲ ᱢᱮᱱᱟᱭ, ᱩᱱᱤ ᱨᱮᱱ ᱚᱲᱟᱜ ᱦᱚᱲ ᱠᱩᱨᱩᱢᱩᱴᱩ ᱠᱮᱫᱟᱭ ᱡᱳᱥᱮᱯ ᱥᱟᱶᱛᱮ ᱞᱚᱴ ᱜᱷᱩᱴᱤ ᱨᱮᱭᱟᱜ ᱠᱟᱹᱢᱤ ᱞᱟᱹᱜᱤᱫ᱾ ᱛᱤᱨᱮ ᱞᱚᱴ ᱜᱷᱩᱴᱤ ᱨᱮᱭᱟᱜ ᱵᱤᱰᱟᱹᱣ ᱨᱮ ᱡᱳᱥᱮᱯ ᱯᱟᱲᱟᱣ ᱞᱮᱱ ᱨᱮ, ᱩᱱᱤ ᱫᱚ ᱛᱤᱥ ᱨᱮᱜᱮ ᱵᱟᱭ ᱧᱩᱨ ᱞᱮᱱᱟ᱾ ᱛᱤᱥ ᱨᱮᱜᱮ ᱩᱱᱤ ᱫᱚ ᱚᱱᱟ ᱢᱩᱥᱠᱤᱞᱟᱜ ᱨᱮ ᱯᱟᱲᱟᱣ ᱡᱚᱠᱷᱮᱡ ᱩᱱᱤ ᱫᱚ ᱵᱟᱭ ᱢᱮᱱ ᱞᱮᱫᱟ, "ᱴᱷᱤᱠ ᱜᱮᱭᱟ, ᱤᱧ ᱢᱟᱧ ᱜᱩᱞᱟᱢ ᱠᱟᱱ, ᱡᱟᱦᱟᱸ ᱞᱮᱠᱟ ᱜᱮ", ᱚᱱᱟ ᱫᱚ ᱵᱟᱭ ᱪᱤᱠᱟ ᱞᱮᱫᱟ᱾ ᱩᱱᱤ ᱫᱚ ᱤᱥᱥᱚᱨᱟᱜ ᱵᱚᱛᱚᱨ ᱨᱮ ᱛᱟᱦᱮᱸ ᱠᱟᱱᱟ᱾ ᱩᱱ ᱚᱠᱛᱮ ᱱᱩᱭ ᱡᱳᱥᱮᱯ ᱫᱚ ᱪᱮᱫ ᱠᱮᱫᱟ ᱪᱤᱠᱟᱛᱮ ᱥᱚᱱᱚᱛ ᱦᱩᱫᱤᱥ ᱨᱮ ᱡᱟᱣᱜᱮ ᱛᱟᱦᱮᱸ ᱟᱠᱟᱱ ᱛᱟᱦᱮᱱ ᱦᱩᱭᱩᱜ ᱛᱤᱧᱟᱹ᱾ ᱥᱚᱱᱚᱛ ᱦᱩᱫᱤᱥ, ᱦᱤᱱᱫᱤ ᱨᱮ ᱢᱤᱫᱴᱮᱡ ᱥᱚᱵᱫ ᱦᱮᱱᱟᱜᱼᱟ ᱵᱤᱵᱮᱠ, ᱯᱚᱵᱤᱛᱨᱚ ᱵᱤᱵᱮᱠ, ᱥᱚᱱᱚᱛ ᱵᱤᱵᱮᱠ, ᱥᱚᱱᱚᱛ ᱢᱮᱱ ᱡᱚᱝ, ᱢᱚᱱᱮ ᱨᱮᱭᱟᱜ ᱢᱤᱫᱴᱮᱡ ᱟᱹᱰᱤ ᱫᱟᱢᱟᱱᱟᱜ ᱚᱠᱟᱴᱟᱜ ᱢᱮᱱ ᱡᱚᱝ ᱠᱟᱱᱟ᱾ ᱥᱚᱱᱚᱛ ᱦᱩᱫᱤᱥ, ᱥᱚᱱᱚᱛ ᱵᱤᱵᱮᱠ ᱥᱟᱢᱟᱝ ᱨᱮ ᱱᱚᱣᱟ ᱫᱷᱟᱹᱨᱛᱤ ᱨᱮᱭᱟᱜ ᱡᱟᱦᱟᱱᱟᱜ ᱫᱟᱢᱟᱱᱟᱜ ᱡᱤᱱᱤᱥ ᱫᱚ ᱟᱹᱰᱤ ᱥᱟᱥᱛᱟᱣᱟ, ᱩᱱᱤ ᱫᱚ ᱱᱚᱣᱟ ᱟᱴᱠᱟᱨ ᱧᱟᱢ ᱠᱮᱫᱟ᱾ ᱟᱹᱰᱤ ᱯᱷᱤᱠᱟ ᱜᱮᱭᱟ, ᱚᱱᱟ ᱡᱤᱱᱤᱥ ᱩᱱᱤ ᱫᱚ ᱟᱹᱰᱤ ᱯᱟᱠᱠᱟ ᱛᱮ ᱵᱟᱲᱟᱭ ᱠᱟᱱ ᱛᱟᱦᱮᱸ ᱠᱟᱱᱟ᱾ ᱩᱱᱤ ᱥᱚᱱᱛᱚᱨᱚᱜ ᱪᱮᱫ ᱠᱮᱫᱟᱭ᱾ ᱱᱚᱝᱠᱟᱱᱟᱜ ᱵᱟᱹᱲᱤᱡ ᱫᱷᱟᱹᱨᱛᱤ ᱨᱮ, ᱵᱟᱹᱲᱤᱡ ᱞᱮᱠᱟᱱᱟᱜ ᱥᱚᱢᱟᱡᱽ ᱨᱮ ᱩᱱᱤ ᱫᱚ ᱱᱚᱣᱟ ᱪᱮᱫ ᱠᱮᱫᱟᱭ ᱡᱮ ᱪᱮᱫ ᱞᱮᱠᱟᱛᱮ ᱥᱚᱱᱛᱚᱨ ᱠᱟᱛᱮ ᱛᱟᱦᱮᱱ ᱦᱩᱭᱩᱜ ᱛᱤᱧᱟᱹ᱾ ᱪᱮ ᱟᱵᱚ ᱱᱚᱣᱟ ᱫᱷᱟᱹᱨᱛᱤ ᱨᱮ ᱢᱮᱱᱟᱜ ᱵᱚᱱᱟ, ᱟᱭᱢᱟ ᱞᱮᱠᱟᱱᱟᱜ ᱞᱳᱵᱷ, ᱞᱟᱞᱚᱪ, ᱢᱳᱦ, ᱢᱟᱭᱟ ᱡᱚᱛᱚ ᱥᱮᱫ ᱠᱷᱚᱡ ᱢᱮᱱᱟᱜᱼᱟ᱾ ᱪᱮ ᱟᱵᱚ ᱫᱚᱵᱚᱱ ᱫᱟᱲᱮᱭᱟᱜ ᱠᱟᱱᱟ ᱤᱥᱥᱚᱨ ᱥᱟᱢᱟᱝ ᱨᱮ, ᱤᱥᱥᱚᱨ ᱨᱮᱱ ᱜᱤᱫᱽᱨᱟᱹ ᱦᱩᱭ ᱠᱟᱛᱮ ᱪᱮ ᱟᱵᱚ ᱫᱚᱵᱚᱱ ᱫᱟᱲᱮᱭᱟᱜ ᱠᱟᱱᱟ, ᱪᱮᱫ ᱞᱮᱠᱟ ᱡᱳᱥᱮᱯ ᱱᱚᱰᱮ ᱢᱤᱫᱴᱮᱡ ᱟᱹᱰᱤ ᱢᱚᱡᱽ ᱩᱫᱟᱦᱚᱨᱚᱱ ᱩᱫᱩᱜ ᱠᱮᱫᱟᱭ᱾ ᱟᱨ ᱚᱱᱠᱟᱱᱟᱜ ᱚᱠᱛᱮ ᱨᱮᱜᱮ ᱱᱚᱰᱮ ᱵᱚᱱ ᱧᱮᱞ ᱫᱟᱲᱮᱭᱟᱜᱼᱟ ᱡᱮ ᱤᱥᱥᱚᱨ ᱩᱱᱤ ᱥᱟᱶᱛᱮ ᱢᱮᱱᱟᱭᱟ᱾ ᱪᱮᱫᱟᱜ ᱡᱮ ᱩᱱᱤ ᱫᱚ ᱤᱥᱥᱚᱨ ᱢᱟᱱᱚᱛ, ᱤᱥᱥᱚᱨ ᱥᱚᱢᱢᱟᱱ ᱮᱢᱟᱭ, ᱚᱱᱟᱜᱮ ᱯᱨᱟᱛᱷᱚᱢᱤᱠᱛᱟᱭ ᱫᱚᱦᱚ ᱠᱟᱜ ᱛᱟᱦᱮᱱᱟ᱾ ᱛᱮᱥᱟᱨᱟᱜ ᱡᱤᱱᱤᱥ ᱱᱚᱰᱮ ᱵᱚᱱ ᱧᱮᱞ ᱫᱟᱲᱮᱭᱟᱜᱼᱟ, ᱠᱚᱥᱴᱚ ᱨᱮᱦᱚᱸ ᱤᱥᱥᱚᱨ ᱩᱱᱤ ᱥᱟᱶᱛᱮ ᱛᱟᱦᱮᱸ ᱠᱟᱱᱟ᱾ 21 ᱠᱟᱹᱞᱤ ᱠᱷᱚᱡ 23 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱡ, ᱛᱤᱨᱮ ᱩᱱᱤ ᱚᱲᱟᱜ ᱦᱚᱲ ᱚᱠᱚᱭ ᱫᱚ ᱞᱚᱴ ᱜᱷᱩᱴᱤ ᱨᱮᱭᱟᱜ ᱠᱟᱹᱢᱤ ᱞᱟᱹᱜᱤᱫ ᱛᱮ ᱩᱱᱤ ᱡᱳᱨ ᱡᱚᱵᱚᱨᱫᱚᱥᱛᱤᱭᱮᱫ ᱠᱟᱱ ᱛᱟᱦᱮᱱᱟ, ᱛᱤᱨᱮ ᱩᱱᱤ ᱮᱲᱮ ᱨᱚᱲ ᱠᱮᱫᱟᱭ᱾ ᱩᱱᱤ ᱢᱮᱱ ᱠᱮᱫᱟᱭ, "ᱱᱩᱭ ᱵᱟᱹᱲᱤᱡᱮᱫ ᱠᱟᱱ ᱛᱟᱦᱮᱱᱟ, ᱱᱩᱭ ᱦᱚᱲ ᱜᱮ, ᱡᱳᱥᱮᱯ ᱜᱮ ᱤᱧ ᱴᱷᱮᱡ ᱦᱮᱡ ᱞᱮᱱᱟ ᱟᱨ ᱤᱧ ᱥᱚᱸᱜᱮ ᱵᱟᱹᱲᱤᱡ ᱵᱮᱣᱦᱟᱨᱮᱫ ᱠᱟᱱ ᱛᱟᱦᱮᱱᱟ᱾" ᱡᱚᱵᱠᱤ ᱥᱟᱪᱟᱭ ᱫᱚ ᱱᱚᱣᱟ ᱜᱮ ᱛᱟᱦᱮᱸ ᱠᱟᱱᱟ ᱡᱮ ᱩᱱᱤ ᱟᱡ ᱜᱮ ᱵᱟᱹᱲᱤᱡ ᱦᱚᱨ ᱨᱮ ᱛᱟᱦᱮᱸ ᱠᱟᱱᱟ᱾ ᱚᱱᱟ ᱢᱟᱹᱞᱤᱠ ᱨᱮᱱ ᱚᱲᱟᱜ ᱦᱚᱲ ᱜᱮ ᱩᱱᱤ ᱫᱚ ᱵᱟᱹᱲᱤᱡ ᱦᱩᱫᱤᱥ ᱛᱮ ᱡᱳᱥᱮᱯ ᱮ ᱚᱨ ᱤᱫᱤ ᱞᱮᱫᱮᱭᱟ᱾ ᱢᱮᱱᱠᱷᱟᱱ ᱡᱳᱥᱮᱯ ᱫᱚ ᱪᱮᱫ ᱪᱤᱠᱟ ᱞᱮᱫᱟᱭ? ᱚᱸᱰᱮ ᱵᱚᱱ ᱯᱟᱲᱦᱟᱣ ᱞᱮᱠᱷᱟᱡ, ᱩᱱᱤ ᱫᱚ ᱟᱭᱟᱜ ᱠᱤᱪᱨᱤᱡ ᱠᱚ ᱡᱚᱛᱚ ᱚᱸᱰᱮ ᱜᱮ ᱵᱟᱹᱜᱤᱭᱟᱫᱟ ᱟᱨ ᱫᱟᱹᱲ ᱠᱮᱫᱟ ᱚᱸᱰᱮ ᱠᱷᱚᱱ, ᱚᱪᱚᱜ ᱱᱟᱭ ᱚᱸᱰᱮ ᱠᱷᱚᱱ᱾ ᱟᱨ ᱛᱤᱨᱮ ᱱᱚᱣᱟ ᱠᱚ ᱡᱤᱱᱤᱥ ᱦᱩᱭᱱᱟ, ᱱᱩᱭ ᱚᱲᱟᱜ ᱦᱚᱲ ᱫᱚ ᱪᱮᱫ ᱪᱤᱠᱟ ᱠᱮᱫᱟᱭ? ᱱᱩᱭ ᱢᱟᱹᱭᱡᱤ ᱫᱚ ᱠᱟᱹᱣᱢᱟᱹᱣ ᱠᱮᱫᱟᱭ ᱟᱨ ᱫᱳᱥ ᱮ ᱞᱟᱜᱟᱣ ᱠᱮᱫᱟᱭ ᱡᱮ ᱡᱳᱥᱮᱯ ᱜᱮ ᱱᱚᱝᱠᱟ ᱠᱟᱫᱟᱭ᱾ ᱟᱨ ᱚᱱᱟ ᱠᱟᱨᱚᱱ ᱛᱮ ᱡᱳᱥᱮᱯ ᱫᱚ ᱡᱮᱞ ᱨᱮ ᱪᱟᱞᱟᱣ ᱦᱩᱭᱮᱱ ᱛᱟᱭᱟ᱾ ᱢᱮᱛᱟᱜ ᱢᱮ, ᱚᱠᱟᱴᱟᱜ ᱵᱟᱭ ᱜᱟᱹᱞᱛᱤ ᱟᱠᱟᱫ, ᱚᱱᱟ ᱞᱟᱹᱜᱤᱫ ᱛᱮ ᱥᱟᱹᱡᱟᱹᱭ ᱮ ᱧᱟᱢ ᱮᱫᱟ᱾ ᱟᱫᱚ ᱩᱱ ᱡᱚᱠᱷᱮᱡ ᱛᱤᱨᱮ ᱡᱳᱥᱮᱯ ᱡᱮᱞ ᱚᱪᱚᱭᱮᱱᱟᱭ, ᱱᱚᱰᱮ ᱚᱞ ᱠᱟᱱᱟ, ᱡᱮᱞ ᱨᱮᱦᱚᱸ ᱪᱮᱫ ᱦᱩᱭᱱᱟ? 21 ᱠᱟᱹᱞᱤ ᱨᱮᱵᱚᱱ ᱯᱟᱲᱦᱟᱣ ᱞᱮᱠᱷᱟᱡ, 39 ᱦᱟᱹᱴᱤᱧ ᱨᱮ 21 ᱠᱟᱹᱞᱤ ᱨᱮ ᱱᱚᱰᱮ ᱚᱞ ᱠᱟᱱᱟ, ᱢᱮᱱᱠᱷᱟᱱ ᱯᱨᱚᱵᱷᱩ ᱫᱚ ᱡᱳᱥᱮᱯ ᱛᱩᱞᱩᱡ ᱮ ᱛᱟᱦᱮᱸ ᱠᱟᱱᱟ ᱟᱨ ᱢᱟᱭᱟᱭ ᱞᱟᱣᱮᱨ ᱟᱫᱮᱭᱟ ᱟᱨ ᱫᱟᱭᱟᱭ ᱮᱢᱟᱫᱮᱭᱟ ᱠᱟᱹᱫ ᱚᱲᱟᱜ ᱨᱮᱱ ᱥᱚᱨᱫᱟᱨ ᱱᱚᱡᱚᱨ ᱨᱮ᱾ ᱟᱨ 23 ᱠᱟᱹᱞᱤ ᱨᱮᱦᱚᱸ ᱚᱞ ᱠᱟᱱᱟ, ᱠᱟᱹᱫ ᱚᱲᱟᱜ ᱨᱮᱱ ᱥᱚᱨᱫᱟᱨ ᱫᱚ ᱩᱱᱤ ᱛᱤᱨᱮ ᱢᱮᱱᱟᱜ ᱪᱮᱫ ᱟᱜ ᱨᱮᱭᱟᱜ ᱦᱚᱸ ᱵᱟᱭ ᱫᱟᱸᱫᱚᱜᱼᱟ᱾ ᱮᱱᱛᱮ ᱯᱨᱚᱵᱷᱩ ᱫᱚ ᱩᱱᱤ ᱛᱩᱞᱩᱡ ᱮ ᱛᱟᱦᱮᱸ ᱠᱟᱱᱟ᱾ ᱡᱳᱥᱮᱯ ᱛᱩᱞᱩᱡ ᱮ ᱩᱱ ᱡᱚᱠᱷᱮᱡ ᱦᱚᱸ ᱛᱟᱦᱮᱸ ᱠᱟᱱᱟ᱾ ᱟᱨ ᱡᱟᱦᱟᱱᱟᱜ ᱜᱮ ᱠᱟᱹᱢᱤ, ᱚᱱᱟ ᱠᱚ ᱯᱨᱚᱵᱷᱩ ᱫᱚᱭ ᱡᱚ ᱵᱟᱦᱟ ᱚᱪᱚᱭᱮᱫ ᱛᱟᱭᱟ᱾ ᱟᱹᱰᱤ ᱢᱚᱡᱽ ᱟᱸᱡᱚᱢᱚᱜᱼᱟ ᱥᱟᱹᱨᱤᱜᱮ᱾ ᱱᱚᱰᱮ ᱵᱚᱱ ᱧᱮᱞ ᱞᱮᱠᱷᱟᱡ ᱡᱳᱥᱮᱯᱟᱜ ᱡᱤᱭᱚᱱ ᱨᱮ ᱛᱤᱱᱟᱹᱜ ᱠᱚᱥᱴᱚ ᱦᱮᱡ ᱮᱱᱟ, ᱢᱮᱱᱠᱷᱟᱱ ᱠᱚᱥᱴᱚ ᱨᱮᱦᱚᱸ ᱤᱥᱥᱚᱨ ᱫᱚ ᱡᱳᱥᱮᱯ ᱥᱟᱶᱛᱮ ᱢᱮᱱᱟᱭᱟ᱾ ᱛᱤᱨᱮ ᱡᱳᱥᱮᱯ ᱡᱮᱞ ᱚᱪᱚᱭᱮᱱᱟᱭ, ᱩᱱ ᱨᱮᱦᱚᱸ ᱤᱥᱥᱚᱨ ᱩᱱᱤ ᱥᱟᱶᱛᱮ ᱛᱟᱦᱮᱸ ᱠᱟᱱᱟ ᱟᱨ ᱩᱱᱤᱭᱮ ᱵᱷᱳᱨ ᱟᱫᱮᱭᱟ᱾ ᱱᱚᱣᱟ ᱠᱚ ᱡᱚᱛᱚ ᱵᱚᱱ ᱵᱟᱰᱟᱭ ᱜᱮᱭᱟ, ᱱᱚᱣᱟ ᱠᱟᱹᱦᱱᱤ ᱠᱚ ᱪᱮᱫ ᱦᱩᱭᱱᱟ ᱡᱳᱥᱮᱯ ᱥᱟᱶᱛᱮ᱾ ᱟᱨ ᱢᱩᱪᱟᱹᱫ ᱨᱮ ᱩᱱᱤᱭᱟᱜ ᱠᱟᱹᱦᱱᱤ ᱵᱚᱱ ᱟᱹᱰᱤ ᱯᱟᱠᱠᱟ ᱛᱮ, ᱟᱹᱰᱤ ᱵᱮᱥ ᱛᱮᱵᱚᱱ ᱵᱟᱰᱟᱭ ᱜᱮᱭᱟ, ᱪᱮᱫ ᱞᱮᱠᱟ ᱩᱱᱤ ᱥᱟᱶᱛᱮ ᱚᱠᱟᱴᱟᱜ ᱵᱟᱹᱲᱤᱡᱟᱜ ᱦᱩᱭᱮᱱ, ᱚᱠᱟᱴᱟᱜ ᱵᱤᱰᱟᱹᱣ ᱨᱮ ᱩᱱᱤ ᱯᱟᱲᱟᱣᱮᱱ ᱟᱨ ᱠᱚᱥᱴᱚ ᱚᱪᱚᱭᱮᱱ, ᱱᱚᱣᱟ ᱠᱚ ᱡᱚᱛᱚᱣᱟᱜ ᱫᱚ ᱡᱤᱛᱟᱹᱣ ᱨᱮ ᱵᱚᱫᱚᱞᱮᱱ ᱛᱟᱭᱟ, ᱵᱤᱡᱚᱭᱮ ᱧᱟᱢ ᱠᱮᱫᱟ, ᱵᱟᱭ ᱦᱟᱨᱟᱣ ᱞᱮᱱᱟ᱾ ᱟᱫᱚᱢ ᱡᱚᱠᱷᱮᱡ ᱟᱫᱚᱢ ᱦᱚᱲ ᱠᱚᱥᱴᱚ ᱨᱮ ᱯᱟᱲᱟᱣ ᱞᱮᱱᱠᱷᱟᱱ, ᱢᱩᱥᱠᱤᱞᱟᱜ ᱨᱮ ᱯᱟᱲᱟᱣ ᱞᱮᱱᱠᱷᱟᱱ ᱞᱟᱸᱜᱟᱜ ᱟᱠᱚ, ᱢᱮᱱᱠᱷᱟᱱ ᱱᱩᱭ ᱫᱚ ᱮᱠᱮᱱ ᱤᱥᱥᱚᱨ ᱥᱮᱫ ᱠᱚᱭᱚᱜ ᱠᱟᱱ ᱛᱟᱦᱮᱱᱟ, ᱮᱠᱮᱱ ᱤᱥᱥᱚᱨ ᱨᱮ ᱵᱷᱚᱨᱥᱟᱣ ᱠᱟᱱ ᱛᱟᱦᱮᱱᱟ᱾ ᱟᱨ ᱚᱱᱟ ᱛᱮᱜᱮ ᱩᱱᱤ ᱫᱚ ᱡᱤᱛᱟᱹᱣ ᱮᱱᱟᱭ, ᱩᱱᱤ ᱫᱚ ᱵᱤᱡᱚᱭᱮ ᱧᱟᱢ ᱠᱮᱫᱟ᱾ ᱟᱹᱰᱤ ᱯᱟᱠᱟ ᱠᱟᱛᱷᱟ ᱚᱞ ᱠᱟᱱᱟ ᱯᱟᱛᱨᱟᱥ ᱨᱮᱭᱟᱜ ᱯᱟᱹᱦᱤᱞ ᱪᱤᱴᱷᱤ, ᱚᱱᱟ 5 ᱦᱟᱹᱴᱤᱧ ᱨᱮᱭᱟᱜ 6 ᱟᱨ 7 ᱠᱟᱹᱞᱤ ᱨᱮ᱾ पहला पतरस उसका 5 अध्याय और उसका 6 और 7 पद में बहुत ही सुंदर बात लिखा हुआ है। ᱚᱱᱟ ᱤᱭᱟᱹᱛᱮ ᱤᱥᱥᱚᱨᱟᱜ ᱫᱟᱲᱮᱭᱟᱱᱟᱜ ᱛᱤ ᱞᱟᱛᱟᱨ ᱨᱮ ᱱᱤᱫᱷᱟᱹᱱᱚᱜ ᱯᱮ, ᱡᱮᱢᱚᱱ ᱚᱠᱛᱮ ᱱᱟᱹᱯᱤᱛ ᱨᱮ ᱩᱥᱩᱞ ᱚᱪᱚᱜ ᱯᱮ᱾ ᱟᱯᱮᱭᱟᱜ ᱡᱚᱛᱚ ᱫᱟᱱᱫᱤ ᱞᱟᱫᱮ ᱜᱤᱰᱤᱭᱟᱭ ᱯᱮ, ᱮᱱᱛᱮ ᱩᱱᱤ ᱜᱮ ᱫᱟᱱᱫ ᱢᱮᱱᱟᱜ ᱛᱟᱭᱟ ᱟᱯᱮ ᱨᱮᱭᱟᱜ᱾ ᱟᱵᱚᱣᱟᱜ ᱛᱤᱱᱟᱹᱜ ᱢᱩᱥᱠᱤᱞᱟᱜ ᱠᱚ ᱦᱮᱱᱟᱜᱼᱟ, ᱪᱤᱱᱛᱟᱹ ᱠᱚ ᱦᱮᱱᱟᱜᱼᱟ, ᱚᱱᱟ ᱠᱚ ᱡᱚᱛᱚ ᱤᱥᱥᱚᱨ ᱴᱷᱮᱱ ᱵᱚᱱ ᱟᱹᱜᱩᱭᱟ, ᱩᱱᱤ ᱜᱮ ᱞᱟᱫᱮᱭᱟᱭ ᱯᱮ᱾ ᱡᱳᱥᱮᱯ ᱫᱚ ᱯᱟᱥᱮᱡ ᱱᱟᱣᱟ ᱱᱤᱭᱚᱢ ᱚᱠᱛᱮ ᱨᱮᱫᱚ ᱵᱟᱭ ᱛᱟᱦᱮᱸ ᱠᱟᱱᱟ, ᱱᱚᱣᱟ ᱣᱟᱪᱚᱱ ᱫᱚ ᱯᱟᱥᱮᱡ ᱵᱟᱭ ᱟᱸᱡᱚᱢ ᱞᱮᱫᱟ, ᱢᱮᱱᱠᱷᱟᱱ ᱩᱱᱤ ᱫᱚ ᱵᱟᱰᱟᱭ ᱠᱟᱱ ᱛᱟᱦᱮᱱᱟ, ᱤᱧ ᱫᱚ ᱤᱥᱥᱚᱨ ᱨᱮᱜᱮᱧ ᱵᱷᱚᱨᱥᱟ ᱠᱚᱜᱼᱟ, ᱤᱥᱥᱚᱨ ᱨᱮᱜᱮᱧ ᱰᱤᱯᱮᱱᱰ ᱠᱚᱜᱼᱟ᱾ ᱡᱟᱦᱟᱱᱟᱜ ᱜᱮ ᱦᱩᱭᱩᱜ, ᱵᱟᱹᱲᱤᱡ ᱥᱮᱫ ᱫᱚ ᱵᱟᱹᱧ ᱪᱟᱞᱟᱜᱼᱟ, ᱵᱟᱹᱲᱤᱡ ᱞᱟᱹᱜᱤᱫ ᱫᱚ ᱵᱟᱹᱧ ᱞᱟᱦᱟᱜᱼᱟ, ᱤᱧ ᱫᱚ ᱱᱚᱣᱟ ᱫᱷᱟᱹᱨᱛᱤ ᱨᱮ ᱥᱟᱶ ᱛᱮᱫᱚ ᱤᱧ ᱫᱚ ᱵᱟᱹᱧ ᱠᱚᱢᱯᱨᱚᱢᱟᱭᱤᱡᱟ᱾ ᱡᱳᱥᱮᱯ ᱫᱚ ᱛᱤᱥ ᱨᱮᱦᱚᱸ ᱵᱟᱭ ᱛᱤᱸᱜᱩ ᱛᱷᱤᱨ ᱞᱮᱱᱟ᱾ ᱤᱥᱥᱚᱨ ᱨᱮ ᱵᱷᱚᱨᱥᱟ ᱞᱟᱹᱜᱤᱫ ᱛᱮ ᱵᱟᱭ ᱯᱟᱹᱪ ᱞᱮᱱᱟ᱾ ᱤᱥᱥᱚᱨ ᱩᱱᱤᱭᱟᱜ ᱫᱷᱟᱹᱨᱛᱤ ᱨᱮᱭᱟᱜ ᱡᱤᱭᱚᱱ ᱨᱮ ᱡᱟᱦᱟᱱᱟᱜ ᱜᱮ ᱮᱢᱟᱣᱟᱫᱮᱭᱟ, ᱩᱱᱤ ᱟᱹᱰᱤ ᱨᱟᱹᱥᱠᱟᱹ ᱛᱮ ᱟᱛᱟᱝ ᱠᱮᱫᱟᱭ᱾ ᱛᱤᱥ ᱦᱚᱸ ᱡᱳᱥᱮᱯ ᱫᱚ ᱤᱥᱥᱚᱨ ᱫᱷᱳᱠᱟ ᱵᱟᱭ ᱮᱢᱟᱫᱮᱭᱟ᱾ ᱛᱤᱥ ᱦᱚᱸ ᱡᱳᱥᱮᱯ ᱫᱚ ᱤᱥᱥᱚᱨ ᱥᱟᱶᱛᱮ ᱵᱟᱭ ᱵᱤᱥᱣᱟᱥᱜᱷᱟᱛ ᱞᱮᱫᱟ᱾ ᱱᱚᱣᱟ ᱫᱷᱟᱹᱨᱛᱤ ᱨᱮ ᱛᱟᱦᱮᱱ ᱡᱚᱠᱷᱮᱡ ᱡᱳᱥᱮᱯ ᱫᱚ ᱱᱚᱣᱟ ᱫᱷᱟᱹᱨᱛᱤ ᱨᱮ ᱵᱟᱭ ᱢᱮᱥᱟᱞ ᱞᱮᱱᱟ, ᱵᱟᱭ ᱥᱚᱢᱡᱷᱚᱛᱟ ᱞᱮᱫᱟᱭ᱾ ᱚᱱᱟ ᱤᱭᱟᱹᱛᱮ ᱩᱱᱤ ᱩᱱᱤ ᱫᱚ ᱡᱤᱛᱟᱹᱣ ᱮᱱᱟᱭ᱾ ᱩᱱᱤ ᱫᱚ ᱵᱚᱱ ᱢᱮᱱ ᱫᱟᱲᱮᱭᱟᱜᱼᱟ, ᱵᱤᱡᱚᱭᱮ ᱧᱟᱢ ᱠᱮᱫᱟ᱾ ᱢᱩᱪᱟᱹᱫ ᱨᱮ ᱵᱚᱱ ᱯᱟᱲᱦᱟᱣᱟ ᱯᱟᱹᱦᱤᱞ ᱠᱚᱨᱤᱱᱛᱷ, ᱠᱚᱨᱤᱱᱛᱷ ᱠᱚ ᱨᱮᱭᱟᱜ ᱯᱟᱹᱦᱤᱞ ᱪᱤᱴᱷᱤ, ᱚᱱᱟ 15 ᱦᱟᱹᱴᱤᱧ ᱨᱮᱭᱟᱜ 58 ᱠᱟᱹᱞᱤ ᱨᱮ ᱟᱹᱰᱤ ᱢᱚᱡᱽ ᱠᱟᱛᱷᱟ ᱚᱞ ᱠᱟᱱᱟ᱾ ᱟᱨ ᱵᱚᱱ ᱢᱩᱪᱟᱹᱫᱟ ᱯᱟᱹᱦᱤᱞ ᱠᱚᱨᱤᱱᱛᱷ ᱚᱱᱟ 15 ᱦᱟᱹᱴᱤᱧ ᱨᱮᱭᱟᱜ 58 ᱠᱟᱹᱞᱤ ᱨᱮ᱾ ᱱᱚᱰᱮ ᱚᱞ ᱠᱟᱱᱟ, ᱚᱱᱟᱛᱮ ᱮ ᱫᱩᱞᱟᱹᱲᱤᱭᱟᱹ ᱵᱚᱭᱦᱟᱱ ᱠᱚ, ᱫᱤᱲᱦᱚ ᱛᱟᱦᱮᱱ ᱯᱮ, ᱨᱟᱠ ᱡᱟᱠ ᱯᱮ, ᱡᱟᱣᱜᱮ ᱯᱨᱚᱵᱷᱩᱣᱟᱜ ᱠᱟᱹᱢᱤ ᱨᱮ ᱥᱟᱨᱮᱲᱚᱜ ᱯᱮ, ᱱᱚᱣᱟ ᱵᱟᱰᱟᱭ ᱠᱟᱛᱮ ᱡᱮ ᱯᱨᱚᱵᱷᱩ ᱨᱮ ᱟᱯᱮᱭᱟᱜ ᱢᱮᱦᱱᱚᱛ ᱫᱚ ᱵᱟᱝ ᱟᱹᱣᱲᱤᱭᱟᱜᱚᱜ ᱛᱟᱯᱮᱭᱟ᱾ ᱥᱟᱹᱨᱤ ᱥᱟᱹᱨᱤ ᱟᱯᱮ ᱛᱤᱱᱟᱹᱜ ᱡᱚᱛᱚ ᱦᱚᱲ ᱯᱮ ᱟᱸᱡᱚᱢᱮᱫ ᱠᱟᱱ, ᱤᱥᱥᱚᱨ ᱨᱮ ᱞᱟᱹᱜᱤᱫ ᱛᱮ ᱚᱠᱟᱴᱟᱜ ᱰᱮᱜ ᱰᱮᱜ ᱠᱩᱨᱩᱢᱩᱴᱩ ᱯᱮ ᱠᱩᱨᱩᱢᱩᱴᱩᱭᱮᱫ ᱠᱟᱱ, ᱪᱟᱦᱮ ᱠᱚᱭᱡᱚᱝ ᱞᱟᱹᱜᱤᱫ ᱛᱮ, ᱪᱟᱦᱮ ᱡᱟᱦᱟᱸᱭ ᱩᱥᱠᱩᱨ ᱠᱚ ᱞᱟᱹᱜᱤᱫ, ᱡᱟᱦᱟᱸᱭ ᱨᱮᱸᱜᱮᱡ ᱛᱮᱛᱟᱝ ᱨᱮ ᱢᱮᱱᱟᱜ ᱠᱚ ᱩᱱᱠᱩ ᱜᱚᱲᱚ ᱠᱚ ᱞᱟᱹᱜᱤᱫ, ᱥᱮ ᱡᱟᱦᱟᱸᱭ ᱯᱟᱥᱮᱡ ᱯᱟᱹᱛᱭᱟᱹᱣ ᱨᱮ ᱠᱮᱴᱮᱡ ᱦᱚᱪᱚ ᱠᱚ ᱞᱟᱹᱜᱤᱫ, ᱡᱟᱦᱟᱱᱟᱜ ᱜᱮᱯᱮ ᱪᱤᱠᱟᱹᱭᱮᱫᱟ, ᱯᱨᱚᱵᱷᱩ ᱨᱮ ᱚᱠᱟᱴᱟᱜ ᱯᱮ ᱢᱮᱦᱱᱚᱛ ᱫᱟ, ᱚᱱᱟ ᱫᱚ ᱵᱟᱝ ᱟᱹᱣᱲᱤᱭᱟᱜᱚᱜᱼᱟ᱾ ᱚᱱᱟ ᱡᱤᱱᱤᱥ ᱤᱧ ᱵᱟᱰᱟᱭ ᱧᱟᱢ ᱠᱟᱫᱟ, ᱤᱧ ᱟᱴᱠᱟᱨ ᱧᱟᱢ ᱠᱟᱫᱟ᱾ ᱯᱨᱚᱵᱷᱩ ᱨᱮ ᱯᱟᱥᱮᱡ ᱤᱧ ᱴᱷᱮᱱ ᱫᱚ ᱟᱭᱢᱟ ᱡᱤᱱᱤᱥ ᱠᱚ ᱵᱟᱹᱱᱩᱜᱼᱟ, ᱫᱷᱚᱱ, ᱴᱟᱠᱟ, ᱯᱚᱭᱥᱟ, ᱟᱭᱢᱟ ᱡᱤᱱᱤᱥ ᱠᱚᱫᱚ ᱵᱟᱹᱱᱩᱜᱼᱟ, ᱢᱮᱱᱠᱷᱟᱱ ᱯᱨᱚᱵᱷᱩ ᱧᱩᱛᱩᱢ ᱛᱮ, ᱯᱨᱚᱵᱷᱩᱣᱟᱜ ᱨᱟᱡᱽ ᱞᱟᱹᱜᱤᱫ ᱛᱮ ᱚᱠᱟᱴᱟᱜ ᱦᱮᱱᱟᱜ, ᱤᱱᱟᱹ ᱨᱮᱜᱮ ᱡᱟᱦᱟᱱᱟᱜ ᱜᱮᱧ ᱥᱩᱯᱨᱩᱛ ᱮᱫ ᱠᱟᱱ ᱠᱷᱟᱡ, ᱤᱧᱟᱹᱜ ᱥᱚᱢᱚᱭ, ᱤᱧᱟᱹᱜ ᱫᱷᱚᱱ, ᱤᱧᱟᱹᱜ ᱡᱚᱛᱚᱣᱟᱜ, ᱯᱟᱥᱮᱡ ᱟᱭᱢᱟ ᱫᱚ ᱵᱟᱝ ᱠᱟᱱᱟ, ᱛᱷᱚᱲᱟ ᱜᱟᱱ ᱠᱟᱱ ᱜᱮᱭᱟ ᱯᱟᱥᱮᱡ, ᱢᱮᱱᱠᱷᱟᱱ ᱚᱱᱟ ᱨᱮᱫᱚ ᱵᱷᱳᱨ ᱦᱮᱱᱟᱜᱼᱟ, ᱵᱟᱝ ᱟᱹᱣᱲᱤᱭᱟᱜᱚᱜᱼᱟ᱾ ᱦᱩᱭ ᱫᱟᱲᱮᱭᱟᱜᱼᱟ ᱯᱟᱥᱮᱡ ᱛᱤᱱᱟᱹᱜ ᱤᱧ ᱵᱷᱟᱜᱮ ᱥᱚᱢᱵᱟᱫ ᱤᱧ ᱯᱟᱥᱱᱟᱣ ᱟᱠᱟᱫ, ᱛᱤᱱᱟᱹᱜ ᱤᱧ ᱠᱟᱛᱷᱟ ᱠᱚᱧ ᱨᱚᱲ ᱟᱠᱟᱫ, ᱦᱩᱭ ᱫᱟᱲᱮᱭᱟᱜᱼᱟ ᱚᱱᱟ ᱨᱮᱭᱟᱜ ᱨᱮᱡᱟᱞᱴ, ᱚᱱᱟ ᱨᱮᱭᱟᱜ ᱯᱚᱨᱤᱱᱟᱢ ᱫᱚ ᱯᱟᱥᱮᱡ ᱛᱚᱛᱠᱟᱞ ᱫᱚ ᱯᱟᱥᱮᱡ ᱵᱟᱹᱧ ᱧᱟᱢ᱾ ᱦᱩᱭ ᱫᱟᱲᱮᱭᱟᱜᱼᱟ ᱤᱧ ᱜᱚᱡ ᱠᱟᱛᱮ ᱯᱟᱥᱮᱡ ᱛᱤᱨᱮᱧ ᱜᱩᱡᱩᱜᱼᱟ, 10 ᱵᱚᱪᱷᱚᱨ ᱵᱟᱫ, 15 ᱵᱚᱪᱷᱚᱨ ᱵᱟᱫ, ᱛᱤᱱᱟᱹᱜ ᱫᱤᱱ ᱛᱟᱭᱚᱢ ᱪᱚ ᱯᱟᱥᱮᱡ ᱚᱱᱟ ᱨᱮᱭᱟᱜ ᱡᱚ ᱧᱟᱢᱚᱜᱼᱟ᱾ ᱢᱮᱱᱠᱷᱟᱱ ᱵᱟᱝ ᱞᱟᱸᱜᱟᱜ ᱦᱩᱭᱩᱜ ᱡᱟᱹᱨᱩᱲ ᱠᱟᱱ ᱛᱟᱵᱚᱱᱟ᱾ ᱟᱵᱚ ᱫᱚ ᱤᱥᱥᱚᱨ ᱨᱮᱱ ᱦᱚᱲ ᱠᱟᱱᱟ ᱵᱚᱱ᱾ ᱟᱵᱚᱣᱟᱜ ᱥᱚᱢᱟᱡᱽ ᱨᱮ ᱚᱠᱟᱴᱟᱜ ᱫᱚᱥᱟ ᱦᱮᱱᱟᱜᱼᱟ, ᱚᱠᱟᱴᱟᱜ ᱥᱛᱷᱤᱛᱤ ᱦᱮᱱᱟᱜᱼᱟ, ᱟᱭᱢᱟ ᱞᱮᱠᱟᱱᱟᱜ ᱢᱩᱥᱠᱤᱞᱟᱜ ᱦᱮᱱᱟᱜᱼᱟ, ᱟᱭᱢᱟ ᱞᱮᱠᱟᱱᱟᱜ ᱛᱟᱺᱜᱤ ᱦᱮᱱᱟᱜᱼᱟ, ᱟᱨᱛᱷᱤᱠ ᱛᱟᱺᱜᱤ ᱦᱮᱱᱟᱜᱼᱟ, ᱡᱚᱵ ᱠᱚ ᱨᱮᱭᱟᱜ ᱛᱟᱺᱜᱤ ᱦᱮᱱᱟᱜᱼᱟ᱾ ᱪᱮᱫ ᱵᱚᱱ ᱪᱤᱠᱟ ᱫᱟᱲᱮᱭᱟᱜᱼᱟ? ᱤᱥᱚᱨ ᱟᱵᱚ ᱜᱚᱲᱚ ᱵᱚᱱᱟ᱾ ᱚᱠᱟᱴᱟᱜ ᱟᱵᱚ ᱴᱷᱮᱱ ᱣᱚᱨᱫᱟᱱ ᱦᱮᱱᱟᱜᱼᱟ, ᱚᱠᱟᱴᱟᱜ ᱤᱥᱚᱨ ᱟᱵᱚ ᱮᱢ ᱠᱟᱜ ᱵᱚᱱᱟ, ᱡᱩᱫᱤ ᱚᱱᱟ ᱵᱚᱱ ᱞᱟᱲᱪᱟᱲ ᱞᱮᱠᱷᱟᱡ, ᱟᱵᱚ ᱫᱚᱵᱚᱱ ᱧᱮᱞ ᱧᱟᱢᱟ ᱡᱮ ᱚᱠᱟᱴᱟᱜ ᱯᱨᱚᱵᱷᱩ ᱨᱮ ᱵᱚᱱ ᱢᱮᱦᱱᱚᱛᱮᱫ ᱠᱟᱱ, ᱪᱟᱦᱮ ᱚᱱᱟ ᱫᱚ ᱯᱟᱥᱮᱡ ᱪᱟᱥᱟᱵᱟᱥᱟ ᱨᱮᱭᱟᱜ ᱠᱟᱹᱢᱤ ᱠᱟᱱ, ᱪᱟᱦᱮ ᱚᱱᱟ ᱫᱚ ᱯᱟᱥᱮᱡ ᱡᱟᱦᱟᱸᱭ ᱴᱤᱪᱤᱝ ᱨᱮᱭᱟᱜ ᱠᱟᱹᱢᱤ ᱠᱟᱱ, ᱪᱟᱦᱮ ᱡᱟᱦᱟᱸᱭ ᱜᱚᱲᱚᱣᱟᱭ ᱨᱮᱭᱟᱜ ᱠᱟᱹᱢᱤ ᱠᱟᱱ, ᱯᱨᱚᱵᱷᱩ ᱨᱮ ᱚᱠᱟᱴᱟᱜ ᱢᱮᱦᱱᱚᱛ ᱵᱚᱱ ᱪᱤᱠᱟᱭᱮᱫ ᱠᱟᱱ, ᱚᱱᱟ ᱫᱚ ᱵᱟᱝ ᱟᱹᱣᱲᱤᱭᱟᱹᱜᱚᱜᱼᱟ᱾ ᱢᱩᱥᱠᱤᱞᱟᱜ ᱚᱠᱛᱮ ᱨᱮᱦᱚᱸ ᱟᱵᱚᱣᱟᱜ ᱠᱩᱨᱩᱢᱩᱴᱩ ᱦᱚᱛᱮᱛᱮ ᱤᱥᱚᱨᱟᱜ ᱠᱟᱹᱢᱤ ᱵᱚᱱ ᱧᱮᱞ ᱧᱟᱢ ᱫᱟᱲᱮᱭᱟᱜᱼᱟ᱾ ᱡᱳᱥᱮᱯ ᱚᱱᱟᱜᱮ ᱪᱮᱫ ᱟᱵᱚᱱ ᱠᱟᱱᱟ᱾ ᱟᱨ ᱚᱱᱠᱟ ᱞᱮᱠᱟᱛᱮ ᱱᱚᱰᱮ ᱵᱚᱱ ᱵᱩᱡᱽ ᱫᱟᱲᱮᱭᱟᱜᱼᱟ ᱡᱮ ᱤᱥᱚᱨ ᱫᱚ ᱟᱵᱚ ᱞᱟᱹᱜᱤᱫ, ᱟᱵᱚ ᱢᱤᱢᱤᱫ ᱦᱚᱲ ᱠᱚ ᱞᱟᱹᱜᱤᱫ ᱟᱹᱰᱤ ᱠᱷᱟᱥ ᱮ ᱦᱩᱫᱤᱥ ᱠᱟᱫᱟ᱾ ᱫᱮᱞᱟ ᱫᱚ ᱛᱤᱦᱤᱧ ᱟᱵᱚᱣᱟᱜ ᱡᱤᱭᱚᱱ ᱩᱱᱤᱭᱟᱜ ᱛᱤᱨᱮ ᱵᱚᱱ ᱡᱤᱢᱟᱹᱜᱼᱟ ᱟᱨ ᱵᱚᱱ ᱠᱷᱚᱡᱚᱜᱼᱟ ᱡᱮᱢᱚᱱ ᱤᱥᱚᱨ ᱟᱵᱚ ᱜᱚᱲᱚ ᱵᱚᱱ ᱢᱟ᱾ ᱟᱨ ᱡᱩᱫᱤ ᱱᱚᱣᱟ ᱠᱚ ᱠᱟᱛᱷᱟ ᱦᱚᱛᱮ ᱛᱮ ᱡᱟᱦᱟᱸ ᱥᱮ ᱤᱥᱚᱨ ᱡᱩᱫᱤ ᱩᱥᱠᱩᱨ ᱠᱟᱜ ᱵᱚᱱ ᱠᱷᱟᱡ, ᱫᱮᱞᱟ ᱚᱱᱟ ᱞᱟᱹᱜᱤᱫ ᱛᱮᱵᱚᱱ ᱞᱟᱦᱟᱜᱼᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱢᱟᱭᱟ ᱛᱮ ᱯᱮᱨᱮᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱚᱨ ᱵᱟᱵᱟ, ᱟᱢ ᱞᱮ ᱥᱟᱨᱦᱟᱣᱮᱫ ᱢᱮᱭᱟ᱾ ᱛᱮᱦᱮᱧᱟᱜ ᱫᱤᱱ ᱚᱠᱟᱴᱟᱜ ᱟᱢ ᱮᱢᱟᱣ ᱞᱮᱫ ᱛᱟᱦᱮᱸ ᱠᱟᱱᱟᱢ, ᱯᱨᱚᱵᱷᱩ, ᱚᱠᱟᱴᱟᱜ ᱠᱟᱛᱷᱟ ᱞᱮ ᱟᱸᱡᱚᱢ ᱠᱮᱫ ᱡᱳᱥᱮᱯᱟᱜ ᱡᱤᱭᱚᱱ ᱦᱚᱛᱮ ᱛᱮ, ᱚᱠᱟᱴᱟᱜ ᱩᱥᱠᱩᱨ ᱞᱮ ᱧᱟᱢ ᱟᱠᱟᱫ, ᱯᱨᱚᱵᱷᱩ, ᱚᱱᱟ ᱞᱟᱹᱜᱤᱫ ᱛᱮ ᱟᱢ ᱞᱮ ᱥᱟᱨᱦᱟᱣᱮᱫ ᱢᱮᱭᱟ᱾ ᱟᱨ ᱞᱮ ᱠᱷᱚᱡᱚᱜ ᱠᱟᱱᱟ ᱡᱮᱢᱚᱱ ᱟᱢᱟᱜ ᱠᱟᱛᱷᱟ ᱞᱮᱠᱟᱛᱮ ᱢᱤᱫᱴᱮᱡ ᱵᱤᱥᱣᱟᱹᱥᱤ, ᱢᱤᱫᱴᱮᱡ ᱡᱤᱣᱮᱫ ᱦᱚᱲ ᱞᱮᱠᱟᱛᱮ, ᱯᱨᱚᱵᱷᱩ, ᱡᱤᱣᱤ ᱛᱮᱭᱟᱜ ᱠᱟᱹᱢᱤ ᱨᱮ ᱡᱮᱢᱚᱱ ᱞᱮ ᱞᱟᱦᱟ ᱫᱟᱲᱮᱭᱟᱜ᱾ ᱱᱚᱣᱟ ᱥᱚᱢᱟᱡᱽ ᱨᱮ ᱟᱭᱢᱟ ᱞᱮᱠᱟᱱᱟᱜ ᱡᱟᱹᱨᱩᱲᱟᱜ ᱠᱚ ᱦᱮᱱᱟᱜᱼᱟ᱾ ᱯᱨᱚᱵᱷᱩ, ᱫᱮ ᱟᱢ ᱜᱮ ᱜᱚᱲᱚ ᱟᱞᱮ ᱢᱮ, ᱡᱮᱢᱚᱱ ᱡᱚᱛᱚ ᱞᱮᱠᱟᱱᱟᱜ ᱥᱮᱣᱟ ᱨᱮ, ᱪᱟᱦᱮ ᱚᱱᱟ ᱟᱛᱢᱤᱠ ᱠᱟᱱ, ᱪᱟᱦᱮ ᱚᱱᱟ ᱫᱚ ᱥᱟᱨᱤᱨᱤᱠ ᱠᱟᱱ, ᱢᱟᱱᱥᱤᱠ ᱵᱤᱠᱟᱥ ᱨᱮᱭᱟᱜ ᱠᱟᱹᱢᱤ ᱠᱟᱱᱟ, ᱥᱮ ᱥᱟᱢᱟᱡᱤᱠ ᱵᱤᱠᱟᱥ ᱨᱮᱭᱟᱜ ᱠᱟᱱᱟ, ᱪᱟᱦᱮ ᱚᱱᱟ ᱫᱚ ᱪᱟᱥᱟᱵᱟᱥᱟ ᱞᱟᱹᱜᱤᱫ ᱠᱟᱱᱟ, ᱪᱟᱦᱮ ᱚᱱᱟ ᱫᱚ ᱯᱨᱚᱵᱷᱩ ᱡᱟᱦᱟᱱᱟᱜ ᱚᱠᱟᱴᱟᱜ ᱱᱚᱣᱟ ᱫᱷᱟᱹᱨᱛᱤ ᱨᱮ ᱵᱚᱱ ᱧᱮᱞ ᱧᱟᱢᱮᱫ ᱠᱟᱱ, ᱯᱨᱚᱵᱷᱩ ᱟᱢᱟᱜ ᱫᱩᱞᱟᱹᱲ ᱨᱮᱭᱟᱜ ᱚᱠᱟᱴᱟᱜ ᱫᱟᱲᱮ ᱦᱮᱱᱟᱜ, ᱚᱱᱟ ᱞᱮᱠᱟᱛᱮ ᱡᱮᱢᱚᱱ ᱩᱱᱠᱩ ᱦᱚᱲ ᱴᱷᱮᱡ ᱚᱠᱚᱭ ᱫᱚ ᱱᱤᱛ ᱦᱟᱹᱵᱤᱡ ᱟᱸᱥ ᱵᱟᱠᱚ ᱧᱟᱢ ᱟᱠᱟᱫ, ᱡᱤᱭᱚᱱ ᱵᱟᱠᱚ ᱧᱟᱢ ᱟᱠᱟᱫ, ᱨᱟᱹᱥᱠᱟᱹ ᱵᱟᱠᱚ ᱧᱮᱞ ᱠᱟᱣᱱᱟ᱾ ᱯᱨᱚᱵᱷᱩ, ᱟᱢ ᱟᱞᱮᱢ ᱵᱟᱧᱪᱟᱣ ᱠᱟᱜ ᱞᱮᱭᱟ᱾ ᱟᱨ ᱚᱱᱟ ᱤᱭᱟᱹᱛᱮ ᱯᱨᱚᱵᱷᱩ, ᱚᱱᱟ ᱫᱩᱞᱟᱹᱲ ᱚᱠᱟᱴᱟᱜ ᱟᱞᱮ ᱵᱷᱤᱛᱨᱤ ᱨᱮᱢ ᱮᱢ ᱠᱟᱜ ᱞᱮ, ᱯᱨᱚᱵᱷᱩ, ᱟᱞᱮ ᱥᱚᱢᱟᱡᱽ ᱠᱚ ᱛᱟᱞᱟᱨᱮ ᱚᱠᱟ ᱴᱷᱮᱡ ᱥᱩᱞᱩᱠ ᱵᱟᱹᱱᱩᱜᱼᱟ, ᱯᱨᱚᱵᱷᱩ, ᱚᱱᱟ ᱥᱩᱞᱩᱠ ᱡᱮᱢᱚᱱ ᱪᱟᱞᱟᱜ, ᱟᱢᱟᱜ ᱥᱩᱞᱩᱠ, ᱟᱢᱟᱜ ᱫᱟᱲᱮᱭᱟᱱᱟᱜ ᱛᱤ ᱡᱮᱢᱚᱱ ᱚᱸᱰᱮ ᱛᱟᱦᱮᱱ ᱟᱨ ᱚᱸᱰᱮ ᱵᱷᱳᱨ ᱡᱮᱢᱚᱱ ᱦᱩᱭᱩᱜ, ᱚᱱᱟ ᱞᱟᱹᱜᱤᱫ ᱛᱮᱞᱮ ᱠᱚᱭᱮᱜ ᱠᱟᱱᱟ᱾ ᱟᱞᱮ ᱢᱤᱢᱤᱫ ᱦᱚᱲ ᱟᱢᱟᱜ ᱛᱤ ᱨᱮᱞᱮ ᱡᱤᱢᱟᱹᱜ ᱠᱟᱱᱟ᱾ ᱯᱨᱚᱵᱷᱩ, ᱟᱢ ᱜᱮ ᱜᱚᱲᱚ ᱟᱞᱮ ᱢᱮ, ᱵᱷᱳᱨ ᱟᱞᱮ ᱢᱮ᱾ ᱫᱟᱭᱟ ᱠᱟᱛᱮ ᱱᱚᱣᱟ ᱠᱚᱭ ᱡᱚᱝ ᱟᱸᱡᱚᱢ ᱢᱮ᱾ ᱱᱚᱣᱟ ᱠᱚᱭ ᱡᱚᱝ ᱤᱧ ᱠᱚᱭᱮᱜ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱤᱱ᱾ ᱟᱢᱤᱱ᱾ ᱟᱯᱮ ᱡᱚᱛᱚ ᱠᱚ ᱟᱭᱢᱟ ᱥᱟᱨᱦᱟᱣ ᱛᱮᱦᱮᱧᱟᱜ ᱠᱟᱛᱷᱟ ᱟᱸᱡᱚᱢ ᱞᱟᱹᱜᱤᱫ ᱛᱮ᱾ ᱟᱨ ᱢᱤᱫ ᱫᱚᱢ ᱡᱚᱭ ᱢᱟᱹᱥᱤ ᱠᱤ᱾ ᱤᱥᱚᱨ ᱟᱵᱚ ᱡᱚᱛᱚ ᱦᱚᱲ ᱡᱟᱣ ᱦᱤᱞᱳᱜ ᱜᱮ ᱟᱹᱭᱩᱨ ᱵᱚᱱ ᱢᱟ᱾ ᱦᱟᱞᱮᱞᱩᱭᱟ ᱥᱟᱹᱨᱤ ᱠᱟᱛᱷᱟ ᱠᱟᱱ᱾ ᱡᱤᱥᱩ ᱟᱨᱦᱚᱸᱭ ᱦᱤᱡᱩᱜ ᱞᱟᱹᱜᱤᱫ, ᱡᱤᱥᱩ ᱩᱥᱟᱹᱨᱟᱭ ᱦᱤᱡᱩᱜ ᱞᱟᱹᱜᱤᱫ, ᱡᱤᱥᱩ ᱟᱨᱦᱚᱸᱭ ᱦᱤᱡᱩᱜ ᱞᱟᱹᱜᱤᱫ, ᱦᱟᱞᱮᱞᱩᱭᱟ ᱥᱟᱹᱨᱤ ᱠᱟᱛᱷᱟ ᱠᱟᱱ᱾ ᱫᱮᱞᱟ ᱡᱚᱛᱚ ᱠᱚᱛᱮ ᱵᱚᱱ ᱥᱟᱨᱦᱟᱣ ᱥᱮᱨᱮᱧ, ᱫᱮᱞᱟ ᱡᱚᱛᱚ ᱠᱚᱛᱮ ᱵᱚᱱ ᱥᱟᱨᱦᱟᱣ ᱥᱮᱨᱮᱧ, ᱫᱮᱞᱟ ᱡᱚᱛᱚ ᱠᱚᱛᱮ ᱵᱚᱱ ᱥᱟᱨᱦᱟᱣ ᱥᱮᱨᱮᱧ, ᱦᱟᱞᱮᱞᱩᱭᱟ ᱥᱟᱹᱨᱤ ᱠᱟᱛᱷᱟ ᱠᱟᱱ᱾ ᱡᱤᱥᱩ ᱟᱨᱦᱚᱸᱭ ᱦᱤᱡᱩᱜ ᱞᱟᱹᱜᱤᱫ, ᱡᱤᱥᱩ ᱩᱥᱟᱹᱨᱟᱭ ᱦᱤᱡᱩᱜ ᱞᱟᱹᱜᱤᱫ, ᱡᱤᱥᱩ ᱟᱨᱦᱚᱸᱭ ᱦᱤᱡᱩᱜ ᱞᱟᱹᱜᱤᱫ, ᱦᱟᱞᱮᱞᱩᱭᱟ ᱥᱟᱹᱨᱤ ᱠᱟᱛᱷᱟ ᱠᱟᱱ᱾ ᱡᱤᱥᱩ ᱟᱨᱦᱚᱸᱭ ᱦᱤᱡᱩᱜ ᱞᱟᱹᱜᱤᱫ, ᱡᱤᱥᱩ ᱩᱥᱟᱹᱨᱟᱭ ᱦᱤᱡᱩᱜ ᱞᱟᱹᱜᱤᱫ, ᱡᱤᱥᱩ ᱟᱨᱦᱚᱸᱭ ᱦᱤᱡᱩᱜ ᱞᱟᱹᱜᱤᱫ, ᱦᱟᱞᱮᱞᱩᱭᱟ ᱥᱟᱹᱨᱤ ᱠᱟᱛᱷᱟ ᱠᱟᱱ᱾